ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱚᱝ ᱴᱤᱢ ᱥᱮᱡ ᱠᱷᱚᱡ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱱᱚᱣᱟ ᱱᱟᱣᱟ ᱵᱚᱪᱷᱚᱨ ᱨᱮ ᱤᱥᱥᱚᱨ ᱵᱟᱵᱟ ᱫᱚ ᱟᱹᱰᱤ ᱢᱚᱡᱽ ᱮ ᱫᱚᱦᱚ ᱟᱠᱟᱫ ᱵᱚᱱᱟ᱾ ᱟᱨ ᱛᱮᱦᱮᱧᱟᱜ ᱛᱟᱹᱨᱤᱠᱷ ᱦᱟᱹᱵᱤᱡ ᱟᱢᱮᱢ ᱞᱮᱵᱮᱫ ᱛᱤᱭᱟᱹᱜ ᱠᱮᱫ ᱥᱮ ᱟᱵᱚ ᱡᱚᱛᱚ ᱠᱚᱵᱚᱱ ᱞᱮᱵᱮᱫ ᱛᱤᱭᱟᱹᱜ ᱠᱟᱜ, ᱚᱱᱟ ᱞᱟᱹᱜᱤᱫ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱱᱚᱜᱼᱚᱭ ᱟᱢᱮᱢ ᱧᱮᱞᱮᱫ ᱠᱟᱱ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱟᱨ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱱᱚᱣᱟ ᱨᱮᱫᱚ ᱩᱱᱠᱩ ᱵᱚᱭᱦᱟ ᱢᱤᱥᱨᱟ ᱟᱠᱚᱣᱟᱜ ᱱᱮᱦᱚᱨ ᱠᱚ ᱫᱚᱦᱚᱭᱮᱫᱟ, ᱚᱠᱚᱭ ᱫᱚ ᱜᱷᱟᱨᱚᱸᱡᱽ ᱨᱮ ᱡᱩᱨᱤᱯᱟᱹᱨᱤ ᱮᱯᱮᱨ ᱦᱮᱸᱰᱮᱡ, ᱜᱷᱟᱨᱚᱸᱡᱽ ᱨᱮ ᱡᱚᱢ ᱧᱩ ᱨᱮᱭᱟᱜ ᱢᱩᱥᱠᱤᱞ, ᱜᱷᱟᱨᱚᱸᱡᱽ ᱨᱮ ᱵᱮᱥᱩᱞᱩᱠ, ᱨᱩᱣᱟᱹ ᱦᱟᱹᱥᱩ ᱟᱨ ᱵᱤᱰᱟᱹᱣ ᱠᱚ ᱟᱨ ᱟᱛᱳ ᱨᱮ ᱮᱯᱮᱨ ᱦᱮᱸᱰᱮᱡ ᱟᱨ ᱟᱭᱢᱟ ᱨᱚᱠᱚᱢᱟᱜ ᱢᱚᱱ ᱨᱮᱭᱟᱜ ᱫᱩᱠ ᱛᱟᱠᱞᱤᱯ ᱥᱮ ᱟᱭᱢᱟ ᱫᱤᱱ ᱠᱷᱚᱡ ᱢᱩᱥᱠᱤᱞ ᱟᱨ ᱢᱩᱥᱠᱤᱞ ᱟᱨ ᱛᱟᱠᱞᱤᱯ ᱟᱨ ᱛᱟᱠᱞᱤᱯ ᱠᱚᱛᱮ ᱛᱮᱱ ᱠᱟᱱᱟ, ᱥᱮ ᱚᱱᱠᱟᱱ ᱡᱩᱨᱤᱯᱟᱹᱨᱤ ᱞᱟᱹᱜᱤᱫ ᱠᱟᱱᱟ, ᱚᱠᱚᱭ ᱫᱚ ᱟᱭᱢᱟ ᱫᱤᱱ ᱠᱷᱚᱡ ᱩᱱᱠᱤᱱ ᱨᱮ ᱥᱩᱞᱩᱠ ᱵᱟᱹᱱᱩᱜ ᱥᱮ ᱜᱷᱟᱨᱚᱸᱡᱽ ᱨᱮ ᱨᱟᱹᱥᱠᱟᱹ ᱵᱟᱝ ᱦᱩᱭᱩᱜ ᱠᱟᱱᱟ, ᱜᱷᱟᱨᱚᱸᱡᱽ ᱨᱮ ᱩᱱᱱᱚᱛᱤ ᱵᱟᱝ ᱦᱩᱭᱩᱜ ᱠᱟᱱᱟ, ᱩᱱᱠᱩ ᱵᱚᱭᱦᱟ ᱢᱤᱥᱨᱟ ᱠᱚ ᱞᱟᱹᱜᱤᱫ ᱠᱟᱱᱟ᱾ ᱟᱫᱚ ᱛᱤᱦᱤᱧ ᱟᱢ ᱚᱱᱠᱟᱱ ᱠᱚ ᱢᱩᱫᱽ ᱨᱮ ᱠᱟᱱ ᱠᱷᱟᱡ ᱮᱢ, ᱥᱮ ᱟᱢᱮᱢ ᱦᱩᱫᱤᱥ ᱫᱟ ᱛᱤᱦᱤᱧ ᱵᱚᱞᱮ ᱤᱥᱥᱚᱨᱟᱜ ᱠᱟᱛᱷᱟ ᱫᱚ ᱟᱸᱡᱚᱢ ᱠᱟᱛᱮ ᱡᱟᱦᱟᱱᱟᱜ ᱯᱷᱟᱭᱫᱟ ᱫᱚ ᱵᱟᱹᱱᱩᱜᱼᱟ, ᱥᱮ ᱡᱟᱦᱟᱱᱟᱜ ᱞᱟᱵᱷ ᱫᱚ ᱵᱟᱝ ᱦᱩᱭᱩᱜ ᱠᱟᱱᱟ, ᱜᱤᱨᱡᱟᱹ ᱨᱮᱢᱟᱧ ᱟᱸᱡᱚᱢᱮᱫ ᱠᱟᱱ ᱜᱮ, ᱡᱟᱦᱟᱱᱟᱜ ᱞᱟᱵᱷ ᱫᱚ ᱵᱟᱝ ᱦᱩᱭᱩᱜᱼᱟ, ᱚᱱᱠᱟ ᱡᱩᱫᱤ ᱦᱩᱫᱤᱥᱮᱫ ᱠᱟᱱ ᱠᱷᱟᱡ ᱮᱢ, ᱱᱚᱣᱟ ᱵᱷᱤᱰᱤᱭᱳ ᱫᱚ ᱮᱠᱟᱞ ᱛᱮ ᱟᱢ ᱞᱟᱹᱜᱤᱫ ᱠᱟᱱ ᱜᱮᱭᱟ᱾ ᱟᱫᱚ ᱱᱚᱣᱟ ᱵᱷᱤᱰᱤᱭᱳ ᱟᱢ ᱡᱟᱦᱟᱸ ᱫᱤᱥᱚᱢ ᱠᱷᱚᱡ, ᱡᱟᱦᱟᱸ ᱨᱟᱡᱽ ᱠᱷᱚᱡ ᱜᱮᱢ ᱧᱮᱞᱮᱫ ᱠᱟᱱ, ᱡᱟᱦᱟᱸ ᱞᱮᱠᱟᱱ ᱡᱟᱭᱜᱟ ᱠᱷᱚᱡ ᱜᱮᱢ ᱧᱮᱞᱮᱫ ᱠᱟᱱ, ᱡᱟᱦᱟᱸ ᱞᱮᱠᱟᱱ ᱥᱟᱱᱱᱟᱴᱟ ᱡᱟᱭᱜᱟ, ᱡᱟᱦᱟᱸ ᱞᱮᱠᱟᱱ ᱥᱩᱱᱥᱟᱱ ᱡᱟᱭᱜᱟ ᱠᱷᱚᱡ, ᱡᱟᱦᱟᱸ ᱛᱤᱱᱟᱹᱜ ᱠᱚᱢ ᱥᱚᱝᱠᱷᱭᱟ ᱢᱮᱱᱟᱜ ᱯᱮ, ᱡᱟᱦᱟᱸ ᱛᱤᱱᱟᱹᱜ ᱟᱠᱟᱞ ᱢᱮᱱᱟᱜ ᱚᱸᱰᱮ, ᱡᱟᱦᱟᱸ ᱛᱤᱱᱟᱹᱜ ᱨᱮᱸᱜᱮᱡ ᱛᱮᱛᱟᱝ ᱡᱟᱭᱜᱟ ᱠᱷᱚᱡ ᱮᱢ ᱧᱮᱞᱮᱫ ᱠᱟᱱ, ᱥᱟᱹᱨᱤᱜᱮ ᱟᱢᱮᱢ ᱯᱟᱹᱛᱭᱟᱹᱣ ᱟᱨ ᱵᱤᱥᱣᱟᱹᱥ ᱠᱟᱛᱮ ᱛᱮᱦᱮᱧ ᱟᱹᱰᱤ ᱟᱥ ᱟᱨ ᱵᱷᱚᱨᱥᱟ ᱠᱟᱛᱮᱢ ᱧᱮᱞ ᱞᱮᱠᱷᱟᱡ, ᱤᱥᱥᱚᱨ ᱵᱟᱵᱟ ᱟᱢᱟᱜ ᱡᱤᱭᱚᱱ ᱨᱮᱭ ᱠᱟᱹᱢᱤᱭᱟ᱾ ᱪᱮᱫᱟᱜ ᱛᱮ ᱤᱥᱥᱚᱨ ᱫᱚ ᱟᱭᱟᱜ ᱠᱟᱛᱷᱟ ᱠᱚ ᱦᱚᱛᱮ ᱛᱮ ᱡᱚᱛᱚ ᱢᱟᱱᱣᱟ ᱵᱟᱧᱪᱟᱣ ᱥᱟᱱᱟᱭᱮᱫᱮ ᱠᱟᱱᱟ᱾ ᱟᱫᱚ ᱟᱹᱰᱤ ᱟᱥ ᱟᱨ ᱵᱷᱚᱨᱥᱟ ᱠᱟᱛᱮ ᱡᱩᱫᱤ ᱛᱮᱦᱮᱧ ᱱᱚᱣᱟ ᱵᱷᱤᱰᱤᱭᱳ ᱟᱢ ᱮᱦᱚᱵ ᱠᱷᱚᱡ ᱢᱩᱪᱟᱹᱫ ᱦᱟᱹᱵᱤᱡ ᱮᱢ ᱧᱮᱞ ᱞᱮᱠᱷᱟᱡ, ᱟᱹᱰᱤ ᱢᱟᱨᱟᱝ ᱠᱟᱛᱷᱟᱢ ᱵᱩᱡᱷᱟᱹᱣᱟ, ᱵᱚᱞᱮ ᱤᱥᱥᱚᱨᱟᱜ ᱠᱟᱛᱷᱟ ᱧᱟᱢ ᱞᱟᱹᱜᱤᱫ ᱪᱮᱫᱟᱜ ᱡᱟᱹᱨᱩᱲ ᱠᱟᱱᱟ, ᱟᱨ ᱚᱠᱚᱭ ᱵᱟᱝ ᱟᱸᱡᱚᱢᱮᱫ ᱠᱟᱱ ᱩᱱᱠᱩᱣᱟᱜ ᱫᱚᱥᱟ ᱫᱚ ᱪᱮᱫ ᱦᱩᱭᱩᱜᱼᱟ᱾ ᱱᱚᱣᱟ ᱵᱷᱤᱰᱤᱭᱳ ᱨᱮ ᱟᱹᱰᱤ ᱯᱩᱥᱴᱟᱹᱣ ᱛᱮᱢ ᱵᱟᱰᱟᱭᱟ᱾ ᱟᱫᱚ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱫᱟ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱱᱚᱣᱟ ᱠᱚᱭᱡᱚᱝ ᱴᱤᱢ ᱨᱮᱭᱟᱜ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ᱾ ᱛᱚᱵᱮ ᱟᱨᱦᱚᱸ ᱵᱷᱤᱰᱤᱭᱳ ᱠᱚᱢ ᱧᱟᱢᱟ ᱟᱨ ᱚᱱᱟ ᱠᱚ ᱧᱮᱞ ᱠᱟᱛᱮᱡ, ᱵᱩᱡᱷᱟᱹᱣ ᱠᱟᱛᱮᱡ ᱟᱯᱮ ᱜᱷᱟᱨᱚᱸᱡᱽ ᱨᱮᱱ ᱜᱤᱫᱟᱹᱨ ᱯᱤᱫᱟᱹᱨ ᱥᱟᱞᱟᱜ, ᱟᱢᱨᱮᱱ ᱜᱚ ᱵᱟᱵᱟ ᱥᱟᱞᱟᱜ ᱟᱢᱟᱜ ᱜᱷᱟᱨᱚᱸᱡᱽ ᱨᱮ ᱟᱹᱰᱤ ᱥᱩᱞᱩᱠ ᱟᱨ ᱨᱟᱹᱥᱠᱟᱹ ᱛᱮᱯᱮ ᱛᱟᱦᱮᱱᱟ᱾ ᱟᱨ ᱟᱭᱢᱟ ᱫᱤᱱ ᱠᱷᱚᱡ ᱚᱠᱟ ᱟᱥ ᱢᱮᱱᱟᱜ, ᱚᱱᱟ ᱟᱥ ᱫᱚ ᱟᱢᱟᱜ ᱯᱩᱨᱟᱹᱜ ᱛᱟᱢᱟ᱾ ᱪᱮᱫᱟᱜ ᱛᱮ ᱤᱥᱚᱨᱟᱜ ᱠᱟᱛᱷᱟ ᱨᱮᱢ ᱯᱟᱹᱛᱭᱟᱹᱜᱼᱟ ᱟᱨᱮᱢ ᱵᱷᱚᱨᱥᱟᱜᱼᱟ ᱟᱨ ᱡᱩᱨᱤᱯᱟᱹᱨᱤ ᱵᱮᱱ ᱠᱚᱭ ᱡᱚᱝᱟ ᱟᱨ ᱜᱤᱫᱽᱨᱟᱹ ᱠᱚ ᱥᱟᱞᱟᱜ ᱯᱮ ᱠᱚᱭ ᱡᱚᱝᱟ ᱟᱨ ᱜᱚ ᱵᱟᱵᱟ ᱥᱟᱞᱟᱜ ᱮᱢ ᱠᱚᱭ ᱡᱚᱝᱟ, ᱛᱚᱵᱮ ᱟᱢᱟᱜ ᱜᱷᱟᱨᱚᱸᱡᱽ ᱨᱮ ᱡᱚᱛᱚ ᱟᱥ ᱠᱚᱫᱚ ᱤᱥᱚᱨᱮ ᱯᱩᱨᱟᱹᱣ ᱛᱟᱢᱟ᱾ ᱟᱢᱟᱜ ᱯᱟᱹᱛᱭᱟᱹᱣ ᱜᱮ ᱟᱢᱟᱜ ᱡᱤᱭᱚᱱ ᱦᱟᱹᱵᱤᱡ, ᱢᱮᱛᱟᱜ ᱢᱮ ᱟᱢᱟᱜ ᱢᱚᱡᱟᱜ ᱫᱤᱱ ᱦᱟᱹᱵᱤᱡ ᱮ ᱛᱤᱭᱟᱹᱜ ᱦᱚᱪᱚ ᱢᱮᱭᱟ ᱟᱨᱮ ᱜᱚᱲᱚ ᱟᱢᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ ᱟᱨ ᱢᱚᱱᱮ ᱞᱟᱜᱟᱣ ᱠᱟᱛᱮ ᱧᱮᱞ ᱢᱮ᱾ ᱯᱨᱚᱵᱷᱩ ᱡᱤᱥᱩ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱯᱨᱚᱵᱷᱩ ᱡᱤᱥᱩ ᱢᱟᱹᱥᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱩᱱᱤ ᱥᱤᱥᱤᱨᱡᱟᱹᱣᱤᱡ ᱵᱚᱱ ᱥᱟᱨᱦᱟᱣ ᱫᱮ ᱠᱟᱱᱟ ᱟᱨ ᱵᱚᱱ ᱯᱟᱸᱡᱟᱣ ᱠᱟᱫᱮᱭᱟ, ᱚᱠᱚᱭ ᱫᱚ ᱵᱤᱱ ᱧᱮᱞᱚᱜ ᱤᱥᱚᱨ ᱠᱟᱱᱟ ᱟᱨ ᱱᱚᱣᱟ ᱫᱷᱟᱹᱨᱛᱤ ᱵᱮᱱᱟᱣ ᱠᱟᱜᱼᱟ ᱟᱨ ᱢᱤᱢᱤᱫ ᱢᱟᱱᱣᱟ ᱠᱚᱨᱮᱱ ᱥᱤᱨᱡᱚᱱ ᱫᱟᱛᱟ ᱠᱟᱱᱟᱭ᱾ ᱟᱫᱚ ᱛᱤᱦᱤᱧ ᱟᱢᱮᱢ ᱦᱩᱫᱤᱥ ᱫᱟ, ᱜᱤᱨᱡᱟᱹ ᱢᱟᱞᱮ ᱪᱟᱞᱟᱜ ᱠᱟᱱ ᱜᱮ, ᱥᱮ ᱫᱤᱱᱟᱹᱢ ᱜᱮᱞᱮ ᱠᱚᱭ ᱡᱚᱝ ᱫᱟ, ᱥᱮ ᱯᱟᱥᱴᱚᱨ ᱠᱚᱣᱟᱜ ᱠᱟᱛᱷᱟ ᱠᱚᱧ ᱟᱸᱡᱚᱢ ᱫᱟ, ᱥᱮ ᱯᱟᱥᱴᱚᱨ ᱠᱚ ᱛᱩᱞᱩᱡ ᱤᱧ ᱫᱩᱲᱩᱵ ᱛᱤᱸᱜᱩᱜ ᱠᱟᱱᱟ, ᱦᱟᱯᱲᱟᱢ ᱠᱚ ᱛᱩᱞᱩᱡ, ᱢᱩᱨᱩᱵᱵᱤ ᱠᱚ ᱛᱩᱞᱩᱡ, ᱫᱷᱚᱨᱚᱢ ᱠᱟᱛᱷᱟ ᱟᱹᱭᱩᱨ ᱠᱚ ᱛᱩᱞᱩᱡ ᱤᱧ ᱫᱩᱲᱩᱵ ᱛᱤᱸᱜᱩᱜ ᱠᱟᱱᱟ, ᱞᱟᱹᱴᱩ ᱞᱟᱹᱴᱩ ᱵᱤᱥᱚᱯ ᱠᱚ ᱛᱩᱞᱩᱡ ᱤᱧ ᱫᱩᱲᱩᱵ ᱛᱤᱸᱜᱩᱜ ᱠᱟᱱᱟ, ᱩᱱᱠᱩᱣᱟᱜ ᱠᱟᱛᱷᱟ ᱠᱚᱧ ᱟᱸᱡᱚᱢ ᱫᱟ᱾ ᱟᱫᱚ ᱵᱤᱥᱚᱯ, ᱯᱟᱥᱴᱚᱨ, ᱦᱟᱯᱲᱟᱢ ᱟᱨ ᱢᱩᱨᱩᱵᱵᱤ, ᱩᱱᱠᱩᱣᱟᱜ ᱢᱟ ᱠᱟᱹᱢᱤ ᱠᱟᱱ ᱤᱥᱚᱨᱟᱜ ᱠᱟᱛᱷᱟ ᱞᱟᱹᱭ ᱦᱟᱹᱴᱤᱧ, ᱚᱱᱟ ᱦᱚᱸᱢ ᱟᱸᱡᱚᱢᱮᱫ ᱠᱟᱱ ᱜᱮᱭᱟ᱾ ᱟᱫᱚ ᱢᱤᱫᱴᱮᱱ ᱟᱸᱡᱚᱢ ᱠᱟᱛᱮᱡ ᱟᱢᱮᱢ ᱦᱩᱫᱤᱥ ᱫᱟ, "ᱟᱨᱮ, ᱤᱥᱚᱨᱟᱜ ᱠᱟᱛᱷᱟ ᱟᱸᱡᱚᱢ ᱠᱟᱛᱮ ᱫᱚ ᱡᱟᱦᱟᱱ ᱞᱟᱵᱷ ᱫᱚ ᱵᱟᱝ ᱦᱩᱭᱩᱜᱼᱟ᱾" ᱚᱱᱠᱟ ᱟᱢᱮᱢ ᱦᱩᱫᱤᱥ ᱫᱟ, ᱢᱚᱱ ᱢᱚᱱ ᱨᱮ ᱟᱢ ᱢᱤᱫᱴᱮᱱ ᱦᱩᱫᱤᱥ ᱦᱮᱡ ᱟᱢ ᱠᱟᱱᱟ, ᱚᱱᱠᱟ ᱟᱢᱮᱢ ᱯᱟᱹᱛᱭᱟᱹᱣ ᱠᱟᱱᱟ᱾ ᱛᱤᱱ ᱫᱷᱟᱹᱵᱤᱡ ᱱᱚᱣᱟ ᱫᱷᱟᱹᱨᱛᱤ ᱨᱮ ᱵᱟᱢ ᱯᱟᱲᱦᱟᱣᱟ, ᱛᱤᱱ ᱫᱷᱟᱹᱵᱤᱡ ᱱᱚᱣᱟ ᱫᱷᱟᱹᱨᱛᱤ ᱨᱮ ᱟᱹᱰᱤ ᱟᱹᱠᱤᱞ ᱟᱨ ᱵᱩᱫᱽᱫᱷᱤ ᱵᱟᱝ ᱦᱩᱭᱩᱜ ᱛᱟᱢᱟ, ᱩᱱ ᱫᱷᱟᱹᱵᱤᱡ ᱫᱚ ᱟᱢ ᱡᱟᱦᱟᱱᱟᱜ ᱱᱚᱣᱟ ᱫᱷᱟᱹᱨᱛᱤ ᱨᱮ ᱩᱱᱱᱚᱛᱤ ᱵᱟᱝ ᱦᱩᱭᱩᱜ ᱛᱟᱢᱟ᱾ ᱚᱱᱠᱟ ᱟᱢᱟᱜ ᱯᱟᱹᱛᱭᱟᱹᱣ ᱢᱮᱱᱟᱜ ᱛᱟᱢᱟ᱾ ᱟᱨᱮᱢ ᱦᱩᱫᱤᱥ ᱫᱟ ᱤᱥᱚᱨᱟᱜ ᱠᱟᱛᱷᱟ, ᱢᱮᱛᱟᱜ ᱢᱮ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱫᱚ ᱡᱟᱦᱟᱱ ᱯᱷᱟᱭᱫᱟ ᱫᱚ ᱵᱟᱹᱱᱩᱜᱼᱟ᱾ ᱢᱮᱛᱟᱜ ᱢᱮ ᱵᱟᱭᱵᱮᱞ ᱨᱮᱭᱟᱜ ᱠᱟᱛᱷᱟ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱫᱚ ᱤᱥᱚᱨᱟᱜ ᱥᱚᱱᱚᱛ ᱠᱟᱛᱷᱟ ᱠᱟᱱᱟ᱾ ᱟᱨ ᱚᱱᱟ ᱠᱟᱛᱷᱟ ᱨᱮ ᱛᱤᱦᱤᱧ ᱛᱤᱱᱟᱹᱜ ᱵᱚᱭᱦᱟ ᱢᱤᱥᱨᱟ ᱠᱚ ᱥᱟᱵ ᱩᱨᱤᱡ ᱠᱟᱱ, ᱩᱱᱠᱩ ᱜᱷᱟᱨᱚᱸᱡᱽ ᱨᱮ ᱥᱩᱞᱩᱠ ᱦᱩᱭ ᱠᱟᱱ ᱛᱟᱠᱚᱣᱟ, ᱨᱟᱹᱥᱠᱟᱹ ᱦᱩᱭ ᱠᱟᱱ ᱛᱟᱠᱚᱣᱟ᱾ ᱛᱚᱵᱮ ᱚᱠᱚᱭ ᱵᱚᱭᱦᱟ ᱢᱤᱥᱨᱟ ᱛᱤᱦᱤᱧ, ᱥᱮ ᱚᱠᱚᱭ ᱢᱟᱹᱥᱤᱦᱤ ᱵᱚᱭᱦᱟ ᱢᱤᱥᱨᱟ, ᱚᱠᱚᱭ ᱤᱥᱟᱹᱭ ᱵᱚᱭᱦᱟ ᱢᱤᱥᱨᱟ ᱛᱤᱦᱤᱧ ᱢᱤᱫᱴᱤᱡ ᱵᱤᱥᱣᱟᱹᱥᱤ ᱠᱟᱱᱟᱭ ᱟᱭᱟᱜ ᱠᱟᱹᱞᱤᱥᱤᱭᱟᱹ ᱨᱮᱱ, ᱢᱮᱱᱠᱷᱟᱡ ᱤᱥᱥᱚᱨᱟᱜ ᱠᱟᱛᱷᱟ ᱫᱚᱭ ᱢᱮᱛᱟᱣᱟᱜ ᱠᱟᱱᱟ, ᱱᱚᱣᱟ ᱟᱸᱡᱚᱢ ᱠᱟᱛᱮ ᱫᱚ ᱡᱟᱦᱟᱱᱟᱜ ᱯᱷᱟᱭᱫᱟ ᱵᱟᱹᱱᱩᱜᱼᱟ᱾ ᱢᱟᱲᱟᱝ ᱨᱮ ᱱᱚᱣᱟ ᱫᱷᱟᱹᱨᱛᱤ ᱨᱮᱫᱚ ᱱᱚᱠᱨᱤ ᱧᱟᱢ ᱞᱮᱢ, ᱢᱟᱲᱟᱝ ᱨᱮ ᱱᱚᱣᱟ ᱫᱷᱟᱹᱨᱛᱤ ᱨᱮᱫᱚ ᱯᱚᱭᱥᱟ ᱦᱟᱢᱮᱴ ᱞᱮᱢ, ᱢᱟᱲᱟᱝ ᱨᱮ ᱱᱚᱣᱟ ᱫᱷᱟᱹᱨᱛᱤ ᱨᱮᱫᱚ ᱟᱭᱢᱟ ᱩᱛᱟᱹᱨ ᱦᱩᱲᱩ ᱪᱟᱣᱞᱮ ᱦᱟᱢᱮᱴ ᱢᱮ, ᱟᱭᱢᱟ ᱩᱛᱟᱹᱨ ᱜᱟᱹᱭ ᱰᱟᱝᱨᱟ ᱢᱤᱦᱩ ᱢᱮᱨᱚᱢ ᱠᱚ ᱦᱩᱭᱩᱜ ᱛᱟᱢ, ᱟᱹᱰᱤ ᱢᱟᱨᱟᱝ ᱚᱲᱟᱜᱽ ᱢᱮ, ᱚᱱᱠᱟ ᱟᱢᱟᱜ ᱦᱩᱫᱤᱥ ᱢᱮᱱᱟᱜ ᱛᱟᱢᱟ᱾ ᱢᱟᱲᱟᱝ ᱨᱮ ᱱᱚᱣᱟ ᱫᱷᱟᱹᱨᱛᱤ ᱨᱮᱫᱚ ᱢᱟᱨᱟᱝ ᱵᱤᱡᱽᱱᱮᱥ ᱠᱷᱩᱞᱟᱹᱣ ᱢᱮ, ᱛᱚᱵᱮ ᱟᱹᱰᱤ ᱢᱟᱨᱟᱝ ᱦᱚᱲᱮᱢ ᱦᱩᱭ ᱫᱟᱲᱮᱭᱟᱜᱼᱟ᱾ ᱟᱨ ᱱᱚᱣᱟ ᱠᱚ ᱛᱮᱜᱮ ᱵᱟᱧᱪᱟᱣ ᱫᱚ ᱧᱟᱢᱚᱜᱼᱟ, ᱚᱱᱠᱟ ᱟᱢᱮᱢ ᱯᱟᱹᱛᱭᱟᱹᱜ ᱠᱟᱱᱟ ᱥᱮ ᱟᱭᱢᱟ ᱵᱚᱭᱦᱟ ᱢᱤᱥᱨᱟ ᱠᱚ ᱚᱱᱠᱟ ᱠᱚ ᱵᱤᱥᱣᱟᱹᱥ ᱠᱟᱱᱟ ᱛᱮᱦᱮᱧ, ᱟᱨ ᱚᱱᱠᱟ ᱞᱮᱠᱟ ᱛᱮᱜᱮ ᱪᱟᱞᱟᱜ ᱨᱮᱜᱮ ᱢᱮᱱᱟᱜ ᱠᱚᱣᱟ᱾ ᱧᱮᱞ ᱠᱮᱭᱟ ᱵᱚᱱ ᱢᱟ ᱫᱷᱟᱹᱨᱛᱤ ᱨᱮᱱ ᱢᱤᱢᱤᱫ ᱵᱚᱭᱦᱟ ᱢᱤᱥᱨᱟ ᱠᱚ ᱩᱯᱟᱹᱨ ᱛᱮ ᱢᱟ ᱟᱹᱨᱤ ᱵᱟᱸᱫᱤᱭ ᱢᱮ, ᱧᱮᱞ ᱠᱚᱢ, ᱡᱚᱛᱚ ᱚᱱᱠᱟᱱ ᱦᱩᱫᱤᱥ ᱨᱮᱱ ᱠᱟᱱᱟ ᱠᱚ, ᱚᱱᱠᱟᱱ ᱢᱮᱱᱴᱟᱞᱤᱴᱤ ᱨᱮᱱ ᱠᱟᱱᱟ ᱠᱚ ᱛᱮᱦᱮᱧ᱾ ᱢᱮᱱᱠᱷᱟᱡ ᱟᱢ ᱪᱮᱫ ᱦᱩᱫᱤᱥ ᱨᱮᱱ ᱠᱟᱱᱟᱢ, ᱤᱧ ᱵᱟᱹᱧ ᱵᱟᱰᱟᱭᱟ᱾ ᱛᱮᱦᱮᱧ ᱱᱚᱣᱟ ᱢᱟᱹᱥᱤ ᱡᱤᱭᱚᱱ ᱨᱮ ᱟᱭᱢᱟ ᱵᱚᱪᱷᱚᱨ ᱠᱷᱚᱡ ᱢᱮᱱᱟᱢᱟ, ᱟᱯᱮ ᱨᱮᱱ ᱦᱟᱲᱟᱢ ᱵᱤᱫᱟᱹᱞ ᱠᱷᱚᱡ ᱯᱨᱚᱵᱷᱩ ᱡᱤᱥᱩ ᱢᱟᱹᱥᱤ ᱯᱮ ᱟᱸᱜᱚᱪ ᱠᱮᱫᱮᱭᱟ, ᱟᱛᱟᱝ ᱠᱮᱫᱮ ᱯᱮ, ᱵᱟᱵᱟᱧᱪᱟᱣᱤᱡ ᱢᱮᱱᱛᱮ ᱯᱮ ᱟᱛᱟᱝ ᱠᱮᱫᱮᱭᱟ, ᱢᱮᱱᱠᱷᱟᱡ ᱜᱷᱟᱨᱚᱸᱡᱽ ᱨᱮ ᱡᱟᱦᱟᱱ ᱯᱩᱨᱦᱩ ᱵᱟᱝ ᱦᱩᱭ ᱠᱟᱱᱟ, ᱜᱷᱟᱨᱚᱸᱡᱽ ᱨᱮ ᱵᱟᱧᱪᱟᱣ ᱵᱟᱝ ᱦᱩᱭ ᱠᱟᱱᱟ᱾ ᱟᱫᱚ ᱛᱮᱦᱮᱧ ᱤᱥᱥᱚᱨᱟᱜ ᱠᱟᱛᱷᱟᱢ ᱢᱮᱛᱟᱜ ᱠᱟᱱᱟ, ᱱᱚᱣᱟ ᱟᱸᱡᱚᱢ ᱠᱟᱛᱮ ᱯᱷᱟᱭᱫᱟ ᱵᱟᱹᱱᱩᱜᱼᱟ᱾ ᱛᱚᱵᱮ ᱩᱱᱠᱩ ᱠᱚᱣᱟᱜ ᱡᱤᱭᱚᱱ ᱨᱮ ᱪᱮᱫ ᱢᱩᱥᱠᱤᱞᱟᱜ ᱦᱤᱡᱩᱜᱼᱟ, ᱚᱱᱟ ᱠᱟᱛᱷᱟ ᱛᱮᱦᱮᱧ ᱟᱹᱰᱤ ᱯᱩᱥᱴᱟᱹᱣ ᱛᱮ ᱫᱮᱞᱟ ᱵᱟᱭᱵᱮᱞ ᱠᱷᱚᱡ ᱵᱚᱱ ᱧᱮᱞᱟ᱾ ᱡᱩᱫᱤ ᱱᱤᱭᱟᱹ ᱚᱠᱛᱮ ᱨᱮ ᱟᱢ ᱴᱷᱮᱡ ᱥᱚᱱᱚᱛ ᱥᱚᱥᱛᱚᱨ ᱯᱩᱛᱷᱤ ᱵᱟᱭᱵᱮᱞ ᱢᱮᱱᱟᱜ ᱠᱷᱟᱡ, ᱢᱟ ᱟᱢ ᱦᱚᱸ ᱥᱟᱵ ᱠᱟᱜ ᱢᱮ, ᱥᱩᱨ ᱢᱮ, ᱟᱨ ᱵᱟᱝᱠᱷᱟᱡ ᱠᱷᱟᱛᱟ ᱟᱨ ᱠᱚᱞᱚᱢ ᱥᱮ ᱠᱚᱯᱤ ᱠᱚᱞᱚᱢ ᱢᱮᱱᱟᱜ ᱠᱷᱟᱡ, ᱰᱟᱭᱨᱤ ᱟᱨ ᱠᱚᱞᱚᱢ ᱢᱮᱱᱟᱜ ᱛᱟᱢ ᱠᱷᱟᱡ, ᱢᱟ ᱚᱱᱟ ᱦᱚᱸ ᱥᱩᱨ ᱠᱟᱢ᱾ ᱟᱨ ᱵᱟᱝᱠᱷᱟᱡ ᱢᱮᱛᱟᱢᱟ, ᱟᱹᱰᱤ ᱫᱷᱮᱭᱟᱱ ᱠᱟᱛᱮᱡ, ᱢᱚᱱᱮ ᱞᱟᱜᱟᱣ ᱠᱟᱛᱮᱡ ᱢᱟ ᱟᱸᱡᱚᱢ ᱢᱮ ᱟᱨ ᱫᱤᱥᱟᱹ ᱫᱚᱦᱚ ᱠᱟᱢ᱾ ᱟᱨ ᱱᱚᱣᱟᱢ ᱫᱤᱥᱟᱹ ᱫᱚᱦᱚ ᱞᱮᱠᱷᱟᱡ ᱟᱢᱟᱜ ᱡᱤᱭᱚᱱ ᱨᱮ ᱡᱚᱛᱚ ᱡᱟᱭᱜᱟ ᱨᱮ ᱠᱟᱹᱢᱤ ᱮᱢᱟ ᱟᱨ ᱟᱹᱰᱤ ᱢᱚᱡᱽᱵᱩᱛ ᱢᱟᱹᱥᱤᱦᱤᱢ ᱦᱩᱭᱩᱜᱼᱟ᱾ ᱟᱢᱟᱜ ᱡᱤᱭᱚᱱ ᱨᱮ ᱡᱟᱦᱟᱱᱟᱜ ᱞᱮᱸᱡᱮᱫᱟᱜ ᱵᱟᱝ ᱦᱤᱡᱩᱜᱼᱟ᱾ ᱚᱱᱟ ᱤᱭᱟᱹᱛᱮ ᱫᱤᱥᱟᱹ ᱫᱚᱦᱚ ᱠᱟᱜ ᱢᱮ, ᱛᱤᱥ ᱜᱮ ᱟᱞᱚᱢ ᱦᱤᱲᱤᱧᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱚᱸᱰᱮ ᱪᱮᱫ ᱮ ᱢᱮᱛᱟᱣᱟᱵᱚᱱ ᱠᱟᱱᱟ᱾ ᱩᱱᱠᱩ ᱞᱟᱹᱜᱤᱫ ᱚᱠᱚᱭ ᱫᱚ ᱛᱤᱦᱤᱧ ᱠᱚ ᱢᱮᱱᱮᱫ ᱠᱟᱱ ᱵᱟᱭᱵᱮᱞ ᱨᱮᱭᱟᱜ ᱠᱟᱛᱷᱟ ᱟᱸᱡᱚᱢ ᱠᱟᱛᱮ ᱫᱚ ᱡᱟᱦᱟᱱ ᱯᱷᱟᱭᱫᱟ ᱵᱟᱹᱱᱩᱜᱼᱟ, ᱥᱚᱱᱚᱛ ᱠᱟᱛᱷᱟ ᱟᱸᱡᱚᱢ ᱠᱟᱛᱮ ᱫᱚ ᱡᱟᱦᱟᱱ ᱯᱷᱟᱭᱫᱟ ᱵᱟᱹᱱᱩᱜᱼᱟ᱾ ᱠᱟᱹᱞᱤᱥᱤᱭᱟᱹ ᱨᱮ ᱚᱠᱟ ᱯᱟᱥᱴᱚᱨ ᱠᱚᱠᱚ ᱞᱟᱹᱭᱮᱫ ᱠᱟᱱ, ᱦᱟᱯᱲᱟᱢ ᱠᱚᱠᱚ ᱞᱟᱹᱭᱮᱫ ᱠᱟᱱ, ᱢᱩᱨᱩᱵᱵᱤ ᱠᱚᱠᱚ ᱞᱟᱹᱭᱮᱫ ᱠᱟᱱ, ᱥᱮ ᱯᱨᱚᱪᱟᱨᱚᱠ ᱠᱚᱠᱚ ᱞᱟᱹᱭᱮᱫ ᱠᱟᱱ, ᱵᱷᱟᱹᱜᱤ ᱥᱚᱢᱵᱟᱫ ᱠᱚ ᱞᱟᱹᱭ ᱦᱟᱹᱴᱤᱧ ᱫᱟ, ᱚᱱᱟ ᱟᱸᱡᱚᱢ ᱠᱟᱛᱮ ᱫᱚ ᱡᱟᱹᱥᱛᱤ ᱯᱷᱟᱭᱫᱟ ᱫᱚ ᱵᱟᱹᱱᱩᱜᱼᱟ, ᱛᱷᱚᱲᱟ ᱜᱟᱱ ᱢᱮᱱᱟᱜᱼᱟ᱾ ᱠᱤᱪᱷᱩ ᱠᱤᱪᱷᱩ ᱜᱟᱱ ᱠᱚ ᱦᱩᱫᱤᱥ ᱫᱟ, ᱛᱷᱚᱲᱟ ᱜᱟᱱ ᱢᱮᱱᱟᱜᱼᱟ᱾ ᱢᱮᱱᱠᱷᱟᱱ ᱛᱤᱦᱤᱧ ᱪᱮᱫ ᱢᱮᱱᱟᱜᱼᱟ, ᱫᱮᱞᱟ ᱯᱩᱥᱴᱟᱹᱣ ᱛᱮᱢ ᱵᱟᱰᱟᱭᱟ᱾ ᱥᱚᱥᱛᱚᱨᱮ ᱢᱮᱱᱫᱟ, ᱟᱢᱚᱥ ᱱᱟᱵᱤ ᱯᱩᱛᱷᱤ 8 ᱦᱟᱹᱴᱤᱧ ᱟᱨ ᱯᱟᱲᱦᱟᱣ ᱛᱮᱫᱚ 11 ᱟᱨ 12 ᱠᱟᱹᱞᱤ᱾ ᱚᱸᱰᱮ ᱚᱞ ᱟᱠᱟᱱᱟ, ᱧᱮᱞ ᱯᱮ, ᱫᱤᱱ ᱠᱚᱫᱚ ᱫᱟᱨᱟᱭ ᱠᱟᱱᱟ, ᱯᱨᱚᱵᱷᱩ ᱤᱥᱥᱚᱨᱮ ᱢᱮᱱᱫᱟ, ᱩᱱ ᱨᱮᱫᱚ ᱫᱤᱥᱚᱢ ᱨᱮ ᱟᱠᱟᱞᱤᱧ ᱠᱩᱞᱟ, ᱡᱚᱢᱟᱜ ᱨᱮᱭᱟᱜ ᱟᱠᱟᱞ ᱫᱚ ᱵᱟᱝ, ᱟᱨ ᱵᱟᱝ ᱫᱚ ᱫᱟᱜ ᱨᱮᱭᱟᱜ ᱛᱮᱛᱟᱝ ᱜᱮ, ᱢᱮᱱᱠᱷᱟᱱ ᱯᱨᱚᱵᱷᱩᱣᱟᱜ ᱠᱟᱛᱷᱟ ᱟᱸᱡᱚᱢ ᱨᱮᱭᱟᱜ ᱜᱮ᱾ ᱢᱮᱱᱫᱟᱭ, ᱢᱤᱫᱴᱮᱡ ᱟᱠᱟᱞᱤᱧ ᱠᱩᱞᱟ᱾ ᱚᱠᱟᱛᱮ? ᱫᱷᱟᱹᱨᱛᱤ ᱨᱮ ᱢᱤᱫᱴᱮᱡ ᱟᱠᱟᱞᱤᱧ ᱠᱩᱞᱟ, ᱡᱚᱢᱟᱜ ᱨᱮᱭᱟᱜ ᱫᱚ ᱵᱟᱝ, ᱧᱩᱣᱟᱜ ᱨᱮᱭᱟᱜ ᱫᱚ ᱵᱟᱝ, ᱢᱮᱱᱠᱷᱟᱱ ᱯᱨᱚᱵᱷᱩᱣᱟᱜ ᱠᱟᱛᱷᱟ, ᱢᱮᱛᱟᱜ ᱢᱮ ᱤᱥᱥᱚᱨᱟᱜ ᱠᱟᱛᱷᱟ᱾ ᱟᱨ ᱤᱥᱥᱚᱨᱟᱜ ᱠᱟᱛᱷᱟ ᱫᱚ ᱪᱮᱫ ᱠᱟᱱᱟ? ᱵᱟᱭᱵᱮᱞ ᱠᱟᱱᱟ᱾ ᱵᱟᱭᱵᱮᱞ ᱨᱮᱭᱟᱜ ᱠᱟᱛᱷᱟ ᱠᱚ ᱞᱟᱹᱜᱤᱫ ᱢᱤᱫᱴᱮᱡ ᱟᱠᱟᱞᱮ ᱠᱩᱞᱟ᱾ ᱛᱤᱦᱤᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱟᱸᱡᱚᱢ ᱠᱟᱜᱼᱟ, ᱵᱚᱞᱮ ᱟᱠᱟᱞ ᱦᱩᱭ ᱠᱟᱱᱟ, ᱚᱠᱟ ᱵᱚᱪᱷᱚᱨ ᱪᱚ ᱦᱩᱲᱩ ᱵᱟᱝ ᱦᱩᱭᱩᱜ ᱠᱟᱱᱟ, ᱪᱟᱥ ᱵᱟᱝ ᱦᱩᱭᱩᱜ ᱠᱟᱱᱟ, ᱟᱨ ᱪᱟᱥ ᱵᱟᱝ ᱦᱩᱭ ᱞᱮᱱᱠᱷᱟᱱ ᱪᱟᱣᱞᱮ ᱨᱮᱭᱟᱜ ᱫᱟᱢ ᱟᱹᱰᱤ ᱰᱷᱮᱨ ᱦᱩᱭᱩᱜ ᱠᱟᱱᱟ, ᱫᱟᱹᱞ ᱨᱮᱭᱟᱜ ᱫᱟᱢ ᱟᱹᱰᱤ ᱰᱷᱮᱨᱚᱜ ᱠᱟᱱᱟ, ᱟᱴᱟ ᱨᱮᱭᱟᱜ ᱫᱟᱢ ᱟᱹᱰᱤ ᱰᱷᱮᱨᱚᱜ ᱠᱟᱱᱟ, ᱥᱮ ᱟᱭᱢᱟ ᱟᱭᱢᱟ ᱡᱚᱢᱟᱜ ᱡᱤᱱᱤᱥ ᱠᱚ ᱨᱮᱭᱟᱜ, ᱚᱠᱟ ᱛᱮᱫᱚ ᱟᱵᱚ ᱤᱥᱤᱱ ᱵᱟᱥᱟᱝ ᱠᱟᱛᱮ ᱜᱷᱟᱨᱚᱸᱡᱽ ᱵᱚᱱ ᱪᱟᱞᱟᱣᱮᱫ ᱠᱟᱱ ᱛᱟᱵᱚᱱ, ᱥᱮ ᱟᱵᱚ ᱵᱚᱱ ᱡᱚᱢ ᱮᱫᱟ ᱟᱨ ᱫᱤᱱ ᱵᱚᱱ ᱯᱟᱨᱚᱢᱮᱫ ᱛᱟᱵᱚᱱᱟ, ᱟᱵᱚᱣᱟᱜ ᱨᱮᱸᱜᱮᱡ ᱵᱚᱱ ᱢᱮᱴᱟᱣ ᱮᱫᱟ, ᱚᱱᱟ ᱠᱚ ᱨᱮᱭᱟᱜ ᱫᱟᱢ ᱰᱷᱮᱨᱚᱜ ᱠᱟᱱᱟ᱾ ᱪᱟᱥ ᱵᱟᱝ ᱦᱩᱭ ᱞᱮᱱᱠᱷᱟᱡ, ᱟᱠᱟᱞ ᱦᱩᱭ ᱞᱮᱱᱠᱷᱟᱡ, ᱦᱚᱲ ᱠᱚ ᱪᱮᱫ ᱠᱚ ᱢᱮᱱᱟ? "ᱱᱮᱥ ᱫᱚ ᱟᱹᱰᱤ ᱟᱠᱟᱞ ᱠᱮᱫᱟ, ᱟᱹᱰᱤ ᱫᱟᱢ ᱡᱤᱱᱤᱥ ᱠᱚ ᱨᱮᱭᱟᱜ", ᱚᱱᱠᱟ ᱠᱚ ᱜᱟᱞᱢᱟᱨᱟᱜᱼᱟ ᱟᱛᱳ ᱴᱚᱞᱟ ᱨᱮ᱾ ᱟᱨ ᱜᱚᱴᱟ ᱫᱤᱥᱚᱢ ᱨᱮ ᱱᱚᱣᱟ ᱦᱟᱞᱞᱟ ᱪᱟᱞᱟᱜᱼᱟ, ᱜᱚᱴᱟ ᱜᱟᱞᱢᱟᱨᱟᱣ ᱪᱟᱞᱟᱜᱼᱟ, ᱵᱚᱞᱮ ᱟᱹᱰᱤ ᱟᱠᱟᱞ ᱦᱩᱭᱱᱟ, ᱚᱱᱟ ᱛᱮᱜᱮ ᱡᱤᱱᱤᱥ ᱨᱮᱭᱟᱜ ᱫᱟᱢ ᱰᱷᱮᱨ ᱮᱱᱟ᱾ ᱫᱚᱠᱟᱱᱮᱢ ᱠᱩᱞᱤᱭᱮᱭᱟ, "ᱪᱤᱠᱟᱛᱮ ᱱᱤᱱᱟᱹᱜ ᱫᱟᱢ ᱪᱟᱣᱞᱮ ᱫᱚ?" ᱩᱱᱤᱭ ᱢᱮᱱᱟ, "ᱟᱠᱟᱞ ᱦᱩᱭ ᱞᱮᱱᱟ ᱫᱤᱱ ᱠᱟᱞᱚᱢ, ᱱᱮᱥ ᱫᱚ ᱟᱠᱟᱞ ᱦᱩᱭᱱᱟ, ᱚᱱᱟ ᱤᱭᱟᱹᱛᱮ ᱫᱟᱢ ᱰᱷᱮᱨ ᱠᱟᱱᱟ᱾ ᱱᱮᱥ ᱫᱚ ᱟᱠᱟᱞ ᱦᱩᱭ ᱞᱮᱱᱟ, ᱚᱱᱟ ᱤᱭᱟᱹᱛᱮ ᱟᱴᱟ ᱨᱮᱭᱟᱜ ᱫᱟᱢ ᱱᱤᱱᱟᱹᱜ ᱰᱷᱮᱨ ᱮᱱᱟ᱾" ᱟᱨ ᱨᱮᱸᱜᱮᱡ ᱦᱚᱲ ᱫᱚ ᱚᱱᱟ ᱵᱟᱠᱚ ᱠᱤᱨᱤᱧ ᱫᱟᱲᱮᱭᱟᱜᱼᱟ᱾ ᱟᱨ ᱵᱟᱠᱚ ᱠᱤᱨᱤᱧ ᱫᱟᱲᱮᱭᱟᱜ ᱤᱭᱟᱹᱛᱮ ᱜᱤᱫᱟᱹᱨ ᱯᱤᱫᱟᱹᱨ ᱵᱟᱠᱚ ᱡᱚᱢ ᱵᱤ ᱫᱟᱲᱮᱭᱟᱜᱼᱟ, ᱡᱚᱛᱚ ᱨᱮᱸᱜᱮᱡ ᱛᱮᱜᱮ ᱠᱚ ᱛᱟᱦᱮᱱᱟ᱾ ᱟᱠᱟᱞ ᱫᱚ ᱚᱱᱠᱟᱱᱟᱜ ᱠᱟᱱᱟ᱾ ᱢᱮᱱᱠᱷᱟᱡ ᱛᱤᱦᱤᱧ ᱫᱷᱟᱹᱵᱤᱡ ᱟᱵᱚ ᱵᱚᱱ ᱟᱸᱡᱚᱢ ᱠᱟᱜᱼᱟ ᱵᱚᱞᱮ ᱡᱚᱢ ᱧᱩ ᱨᱮᱭᱟᱜ ᱟᱠᱟᱞ ᱠᱚ ᱦᱩᱭ ᱠᱟᱱᱟ᱾ ᱯᱨᱚᱵᱷᱩᱭ ᱢᱮᱱᱫᱟ, ᱤᱥᱥᱚᱨᱮ ᱢᱮᱱᱫᱟ, ᱢᱮᱱᱫᱟᱭ, "ᱫᱷᱟᱹᱨᱛᱤ ᱨᱮ ᱢᱤᱫᱴᱮᱱ ᱱᱚᱝᱠᱟᱱᱟᱜ ᱟᱠᱟᱞᱤᱧ ᱠᱩᱞᱟ, ᱡᱚᱢᱟᱜ ᱨᱮᱭᱟᱜ ᱦᱚᱸ ᱵᱟᱝ, ᱫᱟᱜ ᱨᱮᱭᱟᱜ ᱦᱚᱸ ᱵᱟᱝ, ᱢᱮᱱᱠᱷᱟᱱ ᱤᱥᱥᱚᱨᱟᱜ ᱠᱟᱛᱷᱟ ᱨᱮᱭᱟᱜ, ᱤᱥᱥᱚᱨᱟᱜ ᱠᱟᱛᱷᱟ ᱵᱟᱝ ᱧᱟᱢᱚᱜᱼᱟ, ᱚᱱᱟ ᱨᱮᱭᱟᱜ ᱟᱠᱟᱞ᱾" ᱟᱫᱚᱢ ᱦᱩᱫᱤᱥᱟ, ᱪᱤᱠᱟᱛᱮ ᱦᱩᱭ ᱫᱟᱲᱮᱭᱟᱜᱼᱟ ᱱᱚᱣᱟ ᱢᱟ? ᱵᱟᱭᱵᱮᱞ ᱢᱟ ᱠᱤᱨᱤᱧ ᱛᱮᱧ ᱧᱟᱢ, ᱤᱥᱥᱚᱨᱟᱜ ᱠᱟᱛᱷᱟ ᱢᱟ ᱜᱤᱨᱡᱟᱹ ᱚᱲᱟᱜ ᱤᱧ ᱪᱟᱞᱟᱣ ᱞᱮᱱᱠᱷᱟᱡ ᱢᱟᱧ ᱟᱸᱡᱚᱢ, ᱪᱟᱸᱜᱟᱭ ᱥᱚᱵᱷᱟᱧ ᱪᱟᱞᱟᱣ ᱞᱮᱱᱠᱷᱟᱡ ᱢᱟ ᱚᱸᱰᱮ ᱢᱟ ᱤᱥᱥᱚᱨᱟᱜ ᱠᱟᱛᱷᱟ ᱠᱚ ᱞᱟᱹᱭ ᱜᱮ, ᱚᱱᱟᱧ ᱟᱸᱡᱚᱢᱟ᱾ ᱚᱱᱮ ᱪᱚᱭ ᱢᱮᱱᱮᱫ ᱠᱟᱱ, ᱟᱠᱟᱞᱤᱧ ᱠᱩᱞᱟ, ᱮᱱ ᱦᱤᱞᱳᱜ ᱠᱟᱹᱞᱤᱥᱤᱭᱟᱹ ᱵᱟᱢ ᱧᱟᱢᱟ, ᱮᱱ ᱦᱤᱞᱳᱜ ᱯᱟᱥᱴᱚᱨ ᱵᱟᱢ ᱧᱟᱢᱮᱭᱟ, ᱮᱱ ᱦᱤᱞᱳᱜ ᱦᱟᱯᱲᱟᱢ ᱟᱨ ᱢᱩᱨᱩᱵᱵᱤ ᱵᱟᱢ ᱧᱟᱢ ᱠᱤᱱᱟᱹ, ᱮᱱ ᱦᱤᱞᱳᱜ ᱵᱤᱥᱚᱯ ᱥᱟᱦᱮᱵᱽ ᱵᱟᱢ ᱧᱟᱢᱮᱭᱟ, ᱮᱱ ᱦᱤᱞᱳᱜ ᱜᱤᱨᱡᱟᱹ ᱚᱲᱟᱜ ᱵᱟᱢ ᱧᱟᱢᱟ, ᱮᱱ ᱦᱤᱞᱳᱜ ᱚᱠᱟ ᱨᱮᱜᱮ ᱥᱮᱸᱫᱽᱨᱟ ᱛᱮ ᱵᱟᱢ ᱧᱟᱢᱟ᱾ ᱟᱨ ᱞᱟᱛᱟᱨ ᱥᱮᱱᱟᱜ 12 ᱠᱟᱹᱞᱤ ᱨᱮ ᱪᱮᱫ ᱮ ᱢᱮᱱᱫᱟ? ᱫᱮᱞᱟ ᱵᱚᱱ ᱯᱟᱲᱦᱟᱣᱟ, ᱢᱟ ᱟᱸᱡᱚᱢ ᱢᱮ᱾ ᱟᱥᱚᱜ ᱴᱟᱭᱚᱜ ᱠᱚ ᱫᱟᱬᱟ ᱵᱟᱲᱟᱭᱟ ᱡᱟᱞᱟᱯᱩᱨᱤ ᱠᱷᱚᱱ ᱡᱟᱞᱟᱯᱩᱨᱤ ᱦᱟᱹᱵᱤᱡ ᱟᱨ ᱩᱛᱛᱚᱨ ᱠᱷᱚᱱ ᱯᱩᱨᱩᱵ ᱦᱟᱹᱵᱤᱡ᱾ ᱦᱟᱱᱛᱮ ᱱᱟᱛᱮ ᱠᱚ ᱧᱤᱨ ᱵᱟᱲᱟᱭᱟ ᱯᱨᱚᱵᱷᱩᱣᱟᱜ ᱠᱟᱛᱷᱟ ᱧᱟᱢ ᱵᱟᱲᱟ ᱞᱟᱹᱜᱤᱫ, ᱢᱮᱱᱠᱷᱟᱱ ᱚᱱᱟ ᱫᱚ ᱵᱟᱠᱚ ᱧᱟᱢᱟ᱾ ᱢᱮᱱᱫᱟᱭ, ᱢᱮᱱᱠᱷᱟᱱ ᱚᱱᱟ ᱫᱚ ᱵᱟᱠᱚ ᱧᱟᱢᱟ᱾ ᱪᱮᱫ ᱮ ᱢᱮᱱᱫᱟ? ᱦᱟᱱᱛᱮ ᱱᱟᱛᱮ ᱠᱚ ᱫᱟᱬᱟ ᱵᱟᱲᱟᱭᱟ᱾ ᱛᱤᱦᱤᱧ ᱟᱢᱟᱜ ᱜᱷᱟᱨᱚᱸᱡᱽ ᱨᱮ ᱡᱚᱢ ᱧᱩ ᱪᱟᱵᱟᱜ ᱠᱟᱱᱟ, ᱟᱵᱚᱣᱟᱜ ᱜᱷᱟᱨᱚᱸᱡᱽ ᱨᱮ ᱡᱚᱢ ᱧᱩ ᱪᱟᱵᱟᱜ ᱠᱟᱱᱟ, ᱡᱟᱦᱟᱱᱟᱜ ᱡᱤᱱᱤᱥ ᱪᱟᱵᱟᱜ ᱠᱟᱱ ᱛᱟᱵᱚᱱᱟ, ᱡᱟᱦᱟᱱᱟᱜ ᱡᱚᱢᱟᱜ ᱪᱟᱵᱟᱜ ᱠᱟᱱᱟ, ᱟᱫᱚ ᱵᱚᱱ ᱪᱤᱠᱟᱹᱭᱮᱫᱟ? ᱚᱱᱟ ᱧᱟᱢ ᱞᱟᱹᱜᱤᱫ ᱱᱚᱣᱟ ᱫᱚᱠᱟᱱ ᱨᱮ ᱵᱟᱝ ᱧᱟᱢ ᱞᱮᱱᱟ, ᱚᱸᱰᱮ ᱠᱚ ᱞᱟᱹᱭᱟᱢ ᱠᱟᱱᱟ ᱦᱟᱸᱰᱮ ᱧᱟᱢᱚᱜᱼᱟ, ᱦᱟᱸᱰᱮᱢ ᱪᱟᱞᱟᱜ ᱠᱟᱱᱟ, ᱦᱟᱸᱰᱮ ᱠᱚ ᱢᱮᱱᱫᱟ ᱵᱟᱪᱚ ᱪᱟᱵᱟᱭᱮᱱ ᱱᱚᱸᱰᱮ ᱢᱟ, ᱚᱸᱰᱮ ᱠᱷᱚᱡ ᱦᱟᱸᱰᱮ ᱠᱚ ᱠᱩᱞᱮᱫ ᱢᱮ ᱠᱟᱱᱟ, ᱦᱟᱸᱰᱮᱢ ᱪᱟᱞᱟᱜ ᱠᱟᱱᱟ, ᱚᱸᱰᱮ ᱠᱚ ᱞᱟᱹᱭᱟᱢ ᱠᱟᱱᱟ ᱦᱟᱱᱟ ᱟᱹᱛᱩ ᱨᱮ ᱧᱟᱢᱚᱜᱼᱟ, ᱚᱸᱰᱮᱢ ᱪᱟᱞᱟᱜ ᱠᱟᱱᱟ ᱥᱟᱭᱠᱮᱞ ᱨᱮ ᱫᱮᱡ ᱠᱟᱛᱮ, ᱟᱨᱮᱢ ᱠᱩᱞᱤᱭᱮᱫ ᱠᱚ ᱠᱟᱱᱟ, ᱱᱚᱣᱟ ᱦᱮᱱᱟᱜᱼᱟ? ᱵᱟᱹᱱᱩᱜᱼᱟ, ᱪᱟᱵᱟᱭᱮᱱ ᱪᱚ, ᱦᱟᱛᱟᱣ ᱪᱟᱵᱟ ᱠᱮᱫᱟ ᱠᱚ᱾ ᱛᱚᱵᱮ ᱡᱚᱢᱟᱜ ᱠᱤᱨᱤᱧ ᱛᱮ ᱵᱟᱢ ᱧᱟᱢ ᱠᱷᱟᱡ ᱦᱩᱫᱤᱥ ᱞᱮᱜᱟᱭ ᱢᱮ, ᱟᱢᱨᱮᱱ ᱜᱤᱫᱽᱨᱟᱹ ᱠᱚᱠᱚ ᱨᱟᱜᱟ, ᱟᱵᱮᱱ ᱡᱩᱨᱤᱯᱟᱹᱨᱤ ᱵᱮᱱ ᱵᱷᱟᱵᱽᱱᱟᱜᱼᱟ, ᱟᱨ ᱟᱭᱢᱟ ᱫᱤᱱ ᱦᱟᱹᱵᱤᱡ ᱵᱟᱯᱮ ᱡᱚᱢ ᱠᱷᱟᱡ ᱦᱚᱲᱢᱚ ᱨᱮ ᱟᱭᱢᱟ ᱨᱚᱠᱚᱢᱟᱜ ᱨᱳᱜᱽ ᱵᱤᱜᱷᱤᱱ ᱨᱟᱠᱟᱵᱼᱟ᱾ ᱟᱨ ᱨᱳᱜᱽ ᱵᱤᱜᱷᱤᱱ ᱨᱟᱠᱟᱵ ᱞᱮᱱ ᱠᱷᱟᱡ ᱟᱢ ᱫᱚ ᱫᱩᱠ ᱛᱮᱢ ᱯᱮᱨᱮᱡᱚᱜᱼᱟ, ᱟᱢᱟᱜ ᱦᱚᱲᱢᱚ ᱫᱚ ᱠᱚᱢᱡᱳᱨᱚᱜᱼᱟ, ᱠᱚᱢᱡᱳᱨ ᱪᱟᱵᱟᱜ ᱟᱢ, ᱵᱟᱢ ᱦᱩᱫᱤᱥ ᱫᱟᱲᱮᱭᱟᱜᱼᱟ, ᱨᱚᱦᱚᱲ ᱪᱟᱵᱟᱜ ᱟᱢ, ᱟᱢ ᱵᱷᱤᱛᱨᱤ ᱨᱮ ᱟᱭᱢᱟ ᱩᱛᱟᱹᱨ ᱨᱳᱜᱽ ᱠᱚ ᱦᱩᱭᱩᱜᱼᱟ᱾ ᱪᱮᱫᱟᱜ ᱛᱮ ᱥᱚᱢᱚᱭ ᱨᱮ ᱟᱢ ᱡᱚᱢ ᱵᱟᱢ ᱧᱟᱢ ᱫᱟ᱾ ᱪᱤᱠᱟᱛᱮ ᱡᱚᱢ ᱵᱟᱢ ᱧᱟᱢ ᱫᱟ? ᱟᱠᱟᱞ ᱦᱩᱭ ᱠᱟᱱᱟ, ᱦᱟᱸᱰᱮ ᱱᱟᱰᱮᱢ ᱥᱮᱸᱫᱽᱨᱟ ᱵᱟᱲᱟᱭᱮᱫᱟ᱾ ᱚᱱᱠᱟᱜᱮ ᱤᱥᱥᱚᱨᱟᱜ ᱠᱟᱛᱷᱟ ᱨᱮᱭᱟᱜ ᱟᱠᱟᱞ ᱦᱩᱭᱩᱜᱼᱟ, ᱵᱟᱠᱚ ᱧᱟᱢᱟ ᱤᱥᱥᱚᱨᱟᱜ ᱠᱟᱛᱷᱟ, ᱠᱟᱹᱞᱤᱥᱤᱭᱟᱹ ᱵᱟᱝ ᱧᱟᱢᱚᱜᱼᱟ, ᱯᱟᱥᱴᱚᱨ, ᱦᱟᱯᱲᱟᱢ, ᱢᱩᱨᱩᱵᱵᱤ ᱠᱚ, ᱵᱤᱥᱚᱯ ᱥᱟᱦᱮᱵᱽ ᱠᱚ, ᱪᱟᱸᱜᱟᱭ ᱥᱟᱵᱷᱟ ᱦᱚᱸ ᱵᱟᱝ ᱧᱟᱢᱚᱜᱼᱟ᱾ ᱢᱮᱱᱫᱟ ᱦᱟᱱᱛᱮ ᱱᱟᱛᱮ ᱠᱚ ᱧᱤᱨ ᱵᱟᱲᱟᱭᱟ᱾ ᱟᱫᱚ ᱛᱷᱚᱲᱟ ᱜᱟᱱ ᱱᱚᱣᱟ ᱠᱟᱛᱷᱟ ᱟᱸᱡᱚᱢ ᱡᱚᱠᱷᱮᱡ ᱟᱢ ᱦᱩᱫᱤᱥ ᱞᱮᱜᱟᱭ ᱢᱮ, ᱪᱷᱟᱴᱯᱟᱴᱟᱣ ᱠᱟᱛᱮ ᱡᱩᱫᱤ ᱡᱟᱦᱟᱸᱭᱮ ᱧᱤᱨ ᱵᱟᱲᱟᱭ ᱠᱟᱱ ᱠᱷᱟᱡ ᱪᱮᱫ ᱞᱮᱠᱟ ᱟᱹᱭᱠᱟᱹᱜᱼᱟ? ᱩᱱᱤ ᱪᱮᱫ ᱞᱮᱠᱟᱭ ᱵᱩᱡᱷᱟᱹᱣᱟ? ᱦᱚᱥᱯᱤᱴᱟᱞ ᱨᱮ ᱡᱟᱦᱟᱸᱭ ᱨᱮᱱ ᱨᱩᱜᱤ ᱠᱚ ᱤᱫᱤ ᱠᱟᱫᱮᱭᱟ, ᱟᱫᱚ ᱠᱚ ᱢᱮᱛᱟᱭ ᱠᱟᱱᱟ, ᱟᱹᱰᱤ ᱥᱤᱨᱤᱭᱟᱥ ᱨᱮ ᱢᱮᱱᱟᱭᱟ ᱩᱱᱤ ᱨᱩᱜᱤ, ᱟᱨ ᱠᱚ ᱢᱮᱛᱟᱣᱟᱭ ᱠᱟᱱᱟ ᱢᱟᱭᱟᱝ ᱡᱟᱹᱨᱩᱲᱟ, ᱚᱱᱟ ᱜᱨᱩᱯ ᱨᱮᱭᱟᱜ ᱢᱟᱭᱟᱝ ᱡᱟᱹᱨᱩᱲᱟ᱾ ᱚᱱᱟ ᱢᱟᱭᱟᱝ ᱫᱷᱟᱲᱯᱟᱲ ᱫᱷᱟᱲᱯᱟᱲ ᱦᱟᱸᱰᱮ ᱱᱟᱰᱮᱭ ᱥᱮᱸᱫᱽᱨᱟᱭᱟ, ᱦᱟᱹᱱᱤ ᱠᱩᱞᱤ ᱞᱮᱜᱟ ᱠᱚᱣᱟ, ᱦᱟᱹᱱᱤ ᱠᱩᱞᱤ ᱞᱮᱜᱟ ᱠᱚᱣᱟ, ᱱᱩᱭᱮ ᱠᱩᱞᱤ ᱞᱮᱜᱟᱭᱟ, ᱦᱟᱸᱰᱮᱭ ᱪᱟᱞᱟᱜᱼᱟ, ᱱᱟᱸᱰᱮᱭ ᱪᱟᱞᱟᱜᱼᱟ, ᱧᱤᱨ ᱵᱟᱲᱟᱭᱟᱭ᱾ ᱟᱨ ᱵᱟᱝᱠᱷᱟᱡ ᱪᱮᱫ ᱦᱩᱭᱩᱜ ᱠᱟᱱᱟ? ᱵᱤᱞᱚᱢ ᱞᱮᱠᱷᱟᱡ ᱨᱩᱜᱤ ᱫᱚᱭ ᱜᱚᱡᱚᱜᱼᱟ᱾ ᱟᱠᱚᱨᱮᱱ ᱚᱠᱚᱭᱴᱟᱜ ᱠᱚ ᱤᱫᱤ ᱠᱟᱫᱮ, ᱩᱱᱤ ᱫᱚᱭ ᱜᱚᱡᱚᱜᱼᱟ᱾ ᱫᱷᱟᱹᱨᱛᱤ ᱵᱟᱹᱜᱤᱜᱼᱟ, ᱵᱷᱟᱵᱽᱱᱟ ᱵᱚᱞᱚᱜᱼᱟ, ᱟᱸᱫᱟᱜ ᱛᱟᱣᱟᱜ ᱠᱚ ᱨᱟᱜᱟ᱾ ᱚᱱᱠᱟ ᱜᱮ ᱦᱩᱭᱩᱜᱼᱟ᱾ ᱢᱤᱫᱴᱮᱱ ᱥᱚᱢᱚᱭ ᱦᱟᱸᱜ ᱱᱚᱝᱠᱟ ᱦᱤᱡᱩᱜᱼᱟ, ᱤᱥᱥᱚᱨᱟᱜ ᱠᱟᱛᱷᱟ ᱵᱟᱝ ᱧᱟᱢᱚᱜᱼᱟ, ᱦᱟᱱᱛᱮ ᱱᱟᱛᱮ ᱠᱚ ᱧᱤᱨ ᱵᱟᱲᱟᱭᱟ᱾ ᱟᱨ ᱢᱤᱫ ᱫᱚᱢ ᱱᱚᱣᱟ ᱣᱟᱪᱚᱱᱤᱧ ᱯᱟᱲᱦᱟᱣ ᱛᱟᱵᱚᱱᱟ, ᱢᱟ ᱫᱷᱮᱭᱟᱱ ᱠᱟᱛᱮ ᱟᱸᱡᱚᱢ ᱢᱮ᱾ ᱱᱚᱸᱰᱮ ᱢᱮᱱᱫᱟ, "ᱟᱥᱚᱜ ᱴᱟᱭᱚᱜ ᱠᱚᱧ ᱫᱟᱬᱟ ᱵᱟᱲᱟᱭᱟ, ᱡᱟᱞᱟᱯᱩᱨᱤ ᱠᱷᱚᱱ ᱡᱟᱞᱟᱯᱩᱨᱤ ᱦᱟᱹᱵᱤᱡ ᱟᱨ ᱩᱛᱛᱚᱨ ᱠᱷᱚᱱ ᱯᱩᱨᱩᱵ ᱦᱟᱹᱵᱤᱡ ᱦᱟᱱᱛᱮ ᱱᱟᱛᱮ ᱠᱚ ᱧᱤᱨ ᱵᱟᱲᱟᱭᱟ, ᱯᱨᱚᱵᱷᱩᱣᱟᱜ ᱠᱟᱛᱷᱟ ᱧᱟᱢ ᱵᱟᱲᱟᱭ ᱞᱟᱹᱜᱤᱫ, ᱢᱮᱱᱠᱷᱟᱱ ᱚᱱᱟ ᱫᱚ ᱵᱟᱠᱚ ᱧᱟᱢᱟ᱾" ᱢᱮᱱᱫᱟᱭ, ᱯᱩᱨᱩᱵ ᱠᱷᱚᱡ ᱯᱚᱥᱪᱤᱢ ᱠᱚ ᱫᱟᱬᱟ ᱵᱟᱲᱟᱭᱟ, ᱯᱩᱨᱩᱵ ᱠᱷᱚᱡ ᱯᱚᱥᱪᱤᱢ ᱠᱚ ᱫᱟᱬᱟ ᱵᱟᱲᱟᱭᱟ, ᱯᱩᱨᱩᱵ ᱠᱷᱚᱡ ᱯᱚᱥᱪᱤᱢ ᱠᱚ ᱫᱟᱬᱟ ᱵᱟᱲᱟᱭᱟ, ᱦᱟᱱᱟ ᱥᱟ ᱠᱷᱚᱡ ᱱᱟᱣᱟ ᱥᱟ ᱠᱚ ᱧᱤᱨ ᱵᱟᱲᱟᱭᱟ, ᱢᱮᱱᱠᱷᱟᱡ ᱵᱟᱠᱚ ᱧᱟᱢᱟ᱾ ᱯᱨᱚᱵᱷᱩᱣᱟᱜ ᱠᱟᱛᱷᱟ ᱧᱟᱢ ᱞᱟᱹᱜᱤᱫ ᱠᱚ ᱧᱤᱨ ᱵᱟᱲᱟᱭᱟ᱾ ᱚᱠᱚᱭ? ᱢᱟᱱᱣᱟ ᱠᱚ᱾ ᱚᱠᱚᱭ ᱫᱚ ᱤᱥᱥᱚᱨᱟᱜ ᱠᱟᱛᱷᱟ ᱧᱟᱢ ᱥᱟᱱᱟᱭᱮᱫ ᱠᱚ, ᱩᱱ ᱥᱚᱢᱚᱭ ᱤᱥᱥᱚᱨᱟᱜ ᱠᱟᱛᱷᱟ ᱠᱚ ᱢᱮᱱᱟ, "ᱤᱥᱥᱚᱨᱟᱜ ᱠᱟᱛᱷᱟᱧ ᱧᱟᱢ ᱞᱮᱠᱷᱟᱡ ᱢᱚᱱ ᱨᱮ ᱥᱟᱱᱛᱤᱧ ᱟᱹᱭᱠᱟᱹᱣᱟ, ᱤᱥᱥᱚᱨᱟᱜ ᱠᱟᱛᱷᱟᱧ ᱧᱟᱢ ᱞᱮᱠᱷᱟᱡ ᱜᱷᱟᱨᱚᱸᱡᱽ ᱨᱮ ᱥᱩᱞᱩᱠ ᱦᱩᱭᱩᱜ ᱛᱤᱧᱟᱹ᱾" ᱮᱱᱦᱤᱞᱳᱜ ᱢᱟᱱᱣᱟ ᱠᱚᱣᱟᱜ ᱦᱩᱫᱤᱥ ᱵᱚᱫᱚᱞᱚᱜᱼᱟ᱾ ᱛᱤᱦᱤᱧ ᱟᱢᱮᱢ ᱢᱮᱱᱫᱟ, ᱵᱚᱦᱚᱜ ᱦᱟᱹᱥᱩᱭᱮᱫ ᱢᱮ ᱠᱷᱟᱡ ᱟᱨᱮᱢ ᱦᱩᱫᱤᱥ ᱫᱟ, "ᱵᱚᱦᱚᱜ ᱦᱟᱹᱥᱩ ᱨᱟᱱᱤᱧ ᱡᱚᱢ ᱞᱮᱠᱷᱟᱡ ᱚᱱᱟ ᱫᱚ ᱪᱟᱵᱟᱜ ᱛᱤᱧᱟᱹ", ᱟᱢᱮᱢ ᱯᱟᱹᱛᱭᱟᱹᱣ ᱠᱟᱱᱟ᱾ ᱨᱮᱭᱟᱲ ᱠᱟᱹᱫᱤᱧᱟ, ᱡᱩᱫᱤᱧ ᱡᱩᱨᱩᱜ ᱞᱮᱱᱠᱷᱟᱡ ᱫᱚ ᱛᱷᱚᱲᱟ ᱞᱚᱞᱚ ᱧᱚᱜ ᱤᱧ ᱟᱹᱭᱠᱟᱹᱣᱟ ᱟᱨ ᱚᱱᱟ ᱨᱮᱭᱟᱲ ᱫᱚ ᱪᱟᱵᱟᱜᱼᱟ, ᱚᱱᱠᱟᱢ ᱯᱟᱹᱛᱭᱟᱹᱣ ᱠᱟᱱᱟ᱾ ᱮᱱᱦᱤᱞᱳᱜ ᱚᱱᱠᱟ ᱜᱮᱢ ᱵᱤᱥᱣᱟᱹᱥᱚᱜᱼᱟ, ᱤᱥᱥᱚᱨᱟᱜ ᱠᱟᱛᱷᱟᱧ ᱧᱟᱢ ᱞᱮᱠᱷᱟᱡ ᱤᱧ ᱫᱚ ᱡᱩᱨᱤᱯᱟᱹᱨᱤ ᱨᱮ ᱥᱩᱞᱩᱠ ᱦᱩᱭᱩᱜ ᱛᱟᱹᱞᱤᱧᱟ, ᱤᱥᱥᱚᱨᱟᱜ ᱠᱟᱛᱷᱟᱧ ᱧᱟᱢ ᱞᱮᱠᱷᱟᱡ ᱤᱧ ᱨᱮᱱ ᱜᱤᱫᱽᱨᱟᱹ ᱠᱚᱣᱟᱜ ᱦᱚᱲᱢᱚ ᱦᱟᱹᱴᱤᱧ ᱨᱮ ᱚᱠᱟ ᱜᱷᱟᱣ ᱢᱮᱱᱟᱜ, ᱚᱠᱟ ᱨᱳᱜᱽ ᱢᱮᱱᱟᱜ, ᱚᱠᱟᱭ ᱠᱷᱩᱜ ᱮᱫ ᱠᱟᱱ, ᱟᱭᱢᱟ ᱫᱤᱱ ᱠᱷᱚᱡ ᱮ ᱨᱚᱦᱚᱲ ᱪᱟᱵᱟᱜ ᱠᱟᱱ ᱜᱤᱫᱽᱨᱟᱹ, ᱟᱭᱢᱟ ᱫᱤᱱ ᱠᱷᱚᱡ ᱚᱱᱟ ᱨᱳᱜᱽ ᱵᱤᱜᱷᱤᱱ ᱵᱟᱝ ᱪᱟᱵᱟᱜ ᱠᱟᱱ, ᱚᱱᱟ ᱫᱚ ᱤᱥᱥᱚᱨᱟᱜ ᱠᱟᱛᱷᱟᱧ ᱧᱟᱢ ᱞᱮᱠᱷᱟᱡ ᱪᱟᱵᱟᱜᱼᱟ᱾ ᱦᱟᱱᱛᱮ ᱯᱩᱨᱩᱵ ᱠᱷᱚᱡ ᱯᱚᱥᱪᱤᱢ ᱦᱟᱹᱵᱤᱡ ᱮᱢ ᱫᱟᱬᱟ ᱵᱟᱲᱟᱭᱟ, ᱯᱩᱨᱩᱵ ᱠᱷᱚᱡ ᱯᱚᱥᱪᱤᱢ ᱠᱚ ᱫᱟᱬᱟᱱᱟ, ᱩᱛᱛᱚᱨ ᱠᱷᱚᱡ ᱫᱚᱠᱠᱷᱤᱱ ᱠᱚ ᱫᱟᱬᱟᱱᱟ, ᱦᱟᱱᱟ ᱥᱟ ᱦᱟᱱᱛᱮ ᱱᱟᱛᱮ ᱠᱚ ᱧᱤᱨ ᱵᱟᱲᱟᱭᱟ, ᱢᱮᱱᱠᱷᱟᱱ ᱵᱟᱠᱚ ᱧᱟᱢᱟ᱾ ᱯᱩᱥᱴᱟᱹᱣ ᱛᱮ ᱢᱮᱱᱫᱟ᱾ ᱟᱫᱚ ᱪᱮᱫ ᱵᱚᱞᱮ ᱚᱱᱟ ᱠᱟᱛᱷᱟ? ᱚᱱᱠᱟᱱᱟᱜ ᱫᱤᱱ ᱦᱟᱸᱜ ᱦᱤᱡᱩᱜᱼᱟ᱾ ᱟᱫᱚ ᱛᱤᱦᱤᱧ ᱢᱤᱫᱴᱮᱡ ᱠᱟᱛᱷᱟ ᱵᱚᱱ ᱦᱩᱫᱤᱥ ᱞᱮᱜᱟᱭᱟ᱾ ᱛᱤᱦᱤᱧ ᱢᱟ ᱤᱥᱥᱚᱨᱟᱜ ᱠᱟᱛᱷᱟ ᱱᱚᱜᱼᱚᱭ ᱥᱳᱥᱟᱞ ᱢᱤᱰᱤᱭᱟ, ᱢᱳᱵᱟᱭᱤᱞ ᱨᱮᱦᱚᱸ ᱵᱚᱱ ᱧᱟᱢ ᱫᱟᱲᱮᱭᱟᱜ ᱠᱟᱱᱟ᱾ ᱱᱚᱜᱼᱚᱭ ᱟᱢ ᱱᱤᱭᱟᱹ ᱚᱠᱛᱮ ᱨᱮᱢ ᱧᱮᱞᱮᱫ ᱠᱟᱱ ᱞᱮᱠᱟ ᱤᱥᱥᱚᱨᱟᱜ ᱠᱟᱛᱷᱟ ᱱᱚᱜᱼᱚᱭ ᱞᱟᱹᱭ ᱦᱟᱹᱴᱤᱧᱚᱜ ᱠᱟᱱᱟ᱾ ᱢᱮᱱᱠᱷᱟᱱ ᱚᱱᱟ ᱥᱚᱢᱚᱭ ᱨᱮᱫᱚ ᱵᱟᱝ ᱦᱩᱭᱩᱜᱼᱟ ᱱᱚᱝᱠᱟ ᱫᱚ᱾ ᱚᱱᱠᱟᱱᱟᱜ ᱫᱤᱱ ᱠᱚ ᱦᱤᱡᱩᱜᱼᱟ᱾ ᱚᱱᱟ ᱤᱭᱟᱹᱛᱮ ᱛᱤᱦᱤᱧ ᱟᱵᱚᱣᱟᱜ ᱡᱤᱭᱚᱱ ᱨᱮ, ᱱᱚᱣᱟ ᱢᱟᱹᱥᱤ ᱡᱤᱭᱚᱱ ᱨᱮ ᱱᱚᱜᱼᱚᱭ ᱟᱹᱰᱤ ᱟᱞᱜᱟ ᱛᱮ ᱠᱟᱛᱷᱟᱢ ᱟᱸᱡᱚᱢᱮᱫ ᱠᱟᱱ, ᱧᱟᱢ ᱜᱚᱫ ᱫᱟᱢ, ᱠᱟᱹᱞᱤᱥᱤᱭᱟᱹᱢ ᱪᱟᱞᱟᱜ ᱠᱟᱱᱟ, ᱚᱸᱰᱮ ᱦᱚᱸ ᱵᱷᱟᱹᱜᱤ ᱥᱚᱢᱵᱟᱫ ᱮᱢ ᱟᱸᱡᱚᱢ ᱫᱟ, ᱵᱟᱭᱵᱮᱞ ᱨᱮᱭᱟᱜ ᱠᱟᱛᱷᱟᱢ ᱟᱸᱡᱚᱢ ᱫᱟ, ᱱᱚᱜᱼᱚᱭ ᱢᱳᱵᱟᱭᱤᱞᱮᱢ ᱡᱷᱤᱡ ᱜᱚᱫ ᱫᱟ ᱟᱨ ᱤᱥᱚᱨᱟᱜ ᱠᱟᱛᱷᱟᱢ ᱧᱟᱢ ᱜᱚᱫ ᱫᱟ᱾ ᱢᱮᱱᱠᱷᱟᱡ ᱱᱚᱣᱟ ᱵᱟᱢ ᱫᱩᱞᱟᱹᱲ ᱫᱟ, ᱛᱤᱦᱤᱧ ᱢᱚᱱ ᱚᱱᱛᱚᱨ ᱨᱮ ᱵᱟᱢ ᱫᱚᱦᱚᱭ ᱫᱟ᱾ ᱟᱫᱚ ᱵᱟᱢ ᱫᱚᱦᱚᱭᱮᱫ ᱠᱟᱱ ᱠᱷᱟᱡ ᱪᱮᱫ ᱛᱟᱦᱮᱱ ᱠᱟᱱᱟ ᱟᱢ ᱨᱮᱫᱚ? ᱤᱥᱚᱨᱟᱜ ᱠᱟᱛᱷᱟ ᱱᱚᱜᱼᱚᱭ ᱞᱟᱹᱭᱟᱹᱜᱚᱜ ᱠᱟᱱᱟ, ᱥᱮ ᱢᱤᱢᱤᱫ ᱵᱷᱤᱰᱤᱭᱳ ᱠᱚ ᱦᱚᱛᱮᱛᱮ, ᱯᱨᱚᱪᱟᱨᱚᱠ ᱠᱚ ᱦᱚᱛᱮᱛᱮ, ᱥᱮ ᱵᱤᱥᱚᱯ ᱠᱚ ᱦᱚᱛᱮᱛᱮ, ᱥᱮ ᱯᱟᱥᱴᱚᱨ ᱠᱚ ᱦᱚᱛᱮᱛᱮ, ᱤᱥᱚᱨᱟᱜ ᱠᱟᱛᱷᱟ, ᱜᱩᱛᱤ ᱠᱚ, ᱤᱥᱚᱨ ᱨᱮᱱ ᱜᱩᱛᱤ ᱠᱚ ᱦᱚᱛᱮᱛᱮ ᱚᱠᱟ ᱛᱤᱦᱤᱧ ᱱᱚᱣᱟ ᱫᱷᱟᱹᱨᱛᱤ ᱨᱮ ᱞᱟᱹᱭᱟᱹᱜᱚᱜ ᱠᱟᱱ, ᱚᱱᱟ ᱢᱟ ᱟᱸᱡᱚᱢ ᱠᱟᱛᱮᱢ ᱢᱮᱱᱮᱫ ᱠᱟᱱ, "ᱟᱨᱮ, ᱱᱚᱣᱟ ᱫᱚ ᱩᱱᱟᱹᱜ ᱦᱮᱵᱤ ᱡᱤᱱᱤᱥ ᱫᱚ ᱵᱟᱝ ᱠᱟᱱᱟ, ᱩᱱᱟᱹᱜ ᱫᱟᱢᱟᱱᱟᱜ ᱠᱟᱛᱷᱟ ᱫᱚ ᱵᱟᱝ ᱠᱟᱱᱟ᱾" ᱟᱫᱚ ᱢᱤᱫ ᱫᱤᱱ ᱦᱟᱸᱜ ᱟᱠᱟᱞ ᱦᱤᱡᱩᱜᱼᱟ ᱚᱱᱠᱟᱱ ᱠᱚ ᱩᱯᱚᱨ ᱛᱮᱜᱮ, ᱚᱠᱚᱭ ᱛᱮᱦᱮᱧᱮ ᱰᱷᱤᱴ ᱠᱟᱱ, ᱤᱥᱚᱨᱟᱜ ᱠᱟᱛᱷᱟ ᱢᱟᱱᱚᱛ ᱵᱟᱭ ᱮᱢᱟᱣᱟᱜ ᱠᱟᱱ, ᱤᱥᱚᱨᱟᱜ ᱠᱟᱛᱷᱟ ᱢᱟᱱᱱᱚᱛᱟ ᱵᱟᱭ ᱮᱢᱟᱣᱟᱜ ᱠᱟᱱ, ᱩᱱᱤᱭᱟᱜ ᱡᱤᱭᱚᱱ ᱨᱮᱫᱚ ᱚᱱᱠᱟ ᱜᱮ ᱧᱤᱨ ᱵᱟᱲᱟ ᱦᱩᱭᱩᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ, ᱱᱚᱜᱼᱚᱭ ᱮᱢ ᱧᱟᱢ ᱜᱚᱫ ᱮᱫ ᱠᱟᱱ ᱪᱮᱫ, ᱱᱚᱣᱟ ᱫᱚ ᱢᱚᱡᱟᱜ ᱵᱟᱝ ᱠᱟᱱᱟ? ᱢᱟᱥᱮ ᱦᱩᱫᱤᱥ ᱞᱮᱜᱟᱭ ᱢᱮ, ᱟᱹᱰᱤ ᱠᱷᱟᱸᱫᱽᱨᱤᱧ ᱛᱮ ᱦᱩᱫᱤᱥ ᱞᱮᱜᱟᱭ ᱢᱮ᱾ ᱪᱮᱫ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱦᱚᱛᱮ ᱛᱮ ᱤᱥᱚᱨᱟᱜ ᱠᱟᱛᱷᱟ ᱞᱟᱹᱭ ᱦᱟᱹᱴᱤᱧᱚᱜ ᱠᱟᱱ, ᱥᱮ ᱟᱨ ᱟᱨ ᱵᱚᱭᱦᱟ ᱢᱤᱥᱨᱟ ᱥᱳᱥᱟᱞ ᱢᱤᱰᱤᱭᱟ ᱨᱮ, ᱤᱭᱩᱴᱩᱵᱽ ᱨᱮ ᱟᱭᱢᱟ ᱩᱛᱟᱹᱨ ᱠᱚ ᱞᱟᱹᱭᱫᱟ, ᱪᱮᱫ ᱚᱱᱟ ᱫᱚ ᱤᱥᱚᱨᱟᱜ ᱠᱟᱛᱷᱟ ᱵᱟᱝ ᱠᱟᱱᱟ? ᱢᱮᱱᱠᱷᱟᱱ ᱫᱩᱞᱟᱹᱲ ᱵᱟᱢ ᱫᱚᱦᱚᱭᱮᱫᱟ ᱚᱱᱟᱨᱮ᱾ ᱟᱨ ᱟᱢᱟᱜ ᱱᱚᱣᱟ ᱵᱮᱫᱩᱞᱟᱹᱲ ᱛᱮᱫ ᱜᱮ ᱟᱢᱟᱜ ᱡᱤᱭᱚᱱ ᱨᱮ ᱢᱩᱥᱠᱤᱞᱮ ᱟᱹᱜᱩᱭᱟ᱾ ᱟᱨ ᱦᱟᱱᱛᱮ ᱱᱟᱛᱮᱢ ᱧᱤᱨ ᱵᱟᱲᱟᱭᱟ, ᱚᱱᱟ ᱯᱚᱨᱤᱥᱛᱷᱤᱛᱤ ᱦᱤᱡᱩᱜᱼᱟ᱾ ᱚᱱᱟ ᱤᱭᱟᱹᱛᱮ ᱟᱪᱠᱟ ᱜᱮ ᱯᱟᱥᱮᱡ ᱚᱱᱟ ᱫᱤᱱ ᱟᱨ ᱚᱠᱛᱮ ᱦᱤᱡᱩᱜ, ᱤᱥᱚᱨᱟᱜ ᱠᱟᱛᱷᱟ ᱵᱟᱢ ᱧᱟᱢ᱾ ᱚᱱᱟ ᱤᱭᱟᱹᱛᱮ ᱛᱮᱦᱮᱧ ᱟᱹᱛ ᱟᱨ ᱚᱠᱛᱮ ᱢᱮᱱᱟᱜᱼᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱦᱚᱛᱮᱛᱮ ᱟᱞᱮ ᱤᱥᱚᱨ ᱨᱮᱱ ᱜᱩᱛᱤ ᱠᱚ, ᱟᱯᱮ ᱢᱤᱢᱤᱫ ᱵᱚᱭᱦᱟ ᱢᱤᱥᱨᱟ ᱠᱚ ᱴᱷᱮᱡ ᱞᱮ ᱱᱮᱦᱚᱨᱚᱜ ᱠᱟᱱᱟ, ᱛᱮᱦᱮᱧ ᱤᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ, ᱢᱤᱢᱤᱫ ᱤᱥᱚᱨ ᱨᱮᱱ ᱜᱩᱛᱤ ᱠᱚ ᱚᱠᱟ ᱠᱚ ᱞᱟᱹᱭᱮᱫ ᱠᱟᱱ, ᱚᱱᱟ ᱫᱷᱮᱭᱟᱱ ᱠᱟᱛᱮ, ᱢᱚᱱᱮ ᱞᱟᱜᱟᱣ ᱠᱟᱛᱮ, ᱟᱸᱡᱚᱢ ᱠᱟᱛᱮ, ᱜᱷᱟᱨᱚᱸᱡᱽ ᱥᱩᱫᱷᱟᱹᱨ ᱨᱮᱱ ᱡᱚᱛᱚ ᱟᱸᱡᱚᱢ ᱠᱟᱛᱮ ᱚᱱᱟ ᱢᱚᱱ ᱨᱮ ᱫᱚᱦᱚᱭ ᱯᱮ᱾ ᱪᱮᱫ ᱱᱚᱣᱟ ᱫᱚ ᱤᱥᱚᱨᱟᱜ ᱠᱟᱛᱷᱟ ᱵᱟᱝ ᱠᱟᱱᱟ? ᱛᱮᱦᱮᱧ ᱟᱢ ᱞᱟᱹᱜᱤᱫ, ᱡᱩᱫᱤ ᱟᱢ ᱵᱟᱧᱪᱟᱣ ᱞᱟᱹᱜᱤᱫ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢᱮ ᱵᱟᱪᱷᱟᱣ ᱠᱟᱜ, ᱟᱢ ᱵᱟᱧᱪᱟᱣ ᱞᱟᱹᱜᱤᱫ, ᱟᱢ ᱚᱣᱟᱨ ᱢᱮ ᱞᱟᱹᱜᱤᱫ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱦᱚᱛᱮᱛᱮ ᱤᱥᱚᱨ ᱟᱭᱟᱜ ᱛᱤᱭ ᱞᱟᱦᱟᱣ ᱠᱟᱜᱼᱟ, ᱟᱢ ᱞᱟᱹᱜᱤᱫ 24 ᱜᱷᱚᱱᱴᱟ ᱠᱚᱭ ᱡᱚᱝ ᱦᱩᱭᱩᱜ ᱠᱟᱱᱟ᱾ ᱛᱤᱦᱤᱧ ᱪᱮᱫ ᱱᱚᱣᱟ ᱦᱚᱛᱮᱛᱮ ᱵᱟᱢ ᱵᱟᱧᱪᱟᱜᱼᱟ? ᱵᱟᱭᱵᱮᱞ ᱨᱮᱭᱟᱜ ᱢᱤᱢᱤᱫ ᱠᱟᱛᱷᱟ ᱨᱮᱢ ᱧᱮᱞ ᱞᱮᱠᱷᱟᱡ, ᱤᱥᱚᱨ ᱫᱚ ᱪᱮᱫ ᱞᱮᱠᱟᱭ ᱜᱟᱞᱢᱟᱨᱟᱜ ᱠᱟᱱ ᱛᱟᱦᱮᱸᱱᱟ ᱟᱡ ᱨᱮᱱ ᱜᱤᱫᱽᱨᱟᱹ ᱠᱚ ᱛᱩᱞᱩᱡ ᱥᱮ ᱢᱟᱱᱣᱟ ᱠᱚ ᱛᱩᱞᱩᱡ, ᱟᱡ ᱨᱮᱱ ᱜᱩᱞᱟᱢ ᱠᱚ ᱦᱚᱛᱮᱛᱮ, ᱟᱡ ᱨᱮᱱ ᱫᱟᱥ ᱠᱚ ᱦᱚᱛᱮᱛᱮ, ᱟᱡ ᱨᱮᱱ ᱜᱩᱛᱤ ᱠᱚ ᱦᱚᱛᱮᱛᱮ᱾ ᱛᱮᱦᱮᱧ ᱦᱚᱸ ᱚᱱᱟ ᱠᱟᱱ ᱜᱮᱭᱟ᱾ ᱛᱮᱦᱮᱧ ᱱᱚᱣᱟ ᱴᱤᱢ ᱦᱚᱛᱮᱛᱮ ᱤᱥᱚᱨ ᱟᱢᱮ ᱚᱣᱟᱨ ᱢᱮ ᱞᱟᱹᱜᱤᱫ᱾ ᱟᱫᱚ ᱛᱮᱦᱮᱧ ᱟᱢ ᱦᱚᱸ ᱢᱚᱱ ᱵᱚᱫᱚᱞ ᱢᱮ᱾ ᱟᱞᱚᱢ ᱰᱷᱤᱴᱩᱜᱼᱟ᱾ ᱤᱥᱥᱚᱨᱟᱜ ᱠᱟᱛᱷᱟ ᱚᱠᱟᱢ ᱟᱸᱡᱚᱢᱮᱫ ᱠᱟᱱ, ᱚᱱᱟ ᱢᱚᱱᱮ ᱞᱟᱜᱟᱣ ᱠᱟᱛᱮ ᱟᱢᱟᱜ ᱢᱚᱱ ᱨᱮ ᱫᱚᱦᱚᱭ ᱢᱮ ᱟᱨ ᱡᱩᱨᱤᱯᱟᱹᱨᱤ ᱦᱮᱞᱢᱮᱞ ᱠᱟᱛᱮ ᱛᱟᱦᱮᱱ ᱵᱮᱱ᱾ ᱜᱤᱫᱽᱨᱟᱹ ᱠᱚ ᱠᱚᱭᱡᱚᱝ ᱪᱮᱫ ᱠᱚᱵᱮᱱ, ᱟᱵᱮᱱ ᱦᱚᱸ ᱠᱚᱭᱡᱚᱝ ᱵᱮᱱ᱾ ᱦᱟᱯᱛᱟ ᱨᱮ ᱢᱤᱫ ᱫᱤᱱ ᱩᱯᱟᱹᱥ ᱠᱟᱛᱮ ᱛᱟᱦᱮᱱ ᱵᱮᱱ ᱟᱨ ᱠᱚᱭᱡᱚᱝ ᱵᱮᱱ᱾ ᱤᱥᱥᱚᱨ ᱟᱢᱟᱜ ᱡᱤᱭᱚᱱ ᱨᱮᱭ ᱠᱟᱹᱢᱤᱭᱟ᱾ ᱛᱚᱵᱮ ᱫᱤᱱᱟᱹᱢ ᱫᱤᱱ, ᱫᱤᱱᱟᱹᱢ ᱫᱤᱱ ᱤᱥᱥᱚᱨᱟᱜ ᱠᱟᱛᱷᱟ ᱛᱮᱦᱮᱧ ᱟᱢᱟᱜ ᱢᱚᱱ ᱨᱮᱢ ᱫᱚᱦᱚ ᱞᱮᱠᱷᱟᱡ, ᱤᱥᱥᱚᱨ ᱫᱚ ᱟᱢᱟᱜ ᱡᱤᱭᱚᱱ ᱨᱮᱭ ᱠᱟᱹᱢᱤᱭᱟ᱾ ᱟᱨ ᱚᱱᱟ ᱟᱠᱟᱞ ᱦᱤᱞᱳᱜ ᱟᱢ ᱫᱚ ᱢᱩᱥᱠᱤᱞ ᱨᱮ ᱵᱟᱢ ᱛᱟᱦᱮᱱᱟ᱾ ᱡᱩᱫᱤ ᱡᱚᱢ ᱧᱩᱣᱟᱜ ᱱᱚᱣᱟ ᱫᱷᱟᱹᱨᱛᱤ ᱨᱮ ᱟᱢᱮᱢ ᱫᱚᱦᱚ ᱡᱚᱝ ᱠᱟᱱ ᱠᱷᱟᱡ, ᱥᱮ ᱚᱲᱟᱜ ᱨᱮ ᱟᱢᱮᱢ ᱡᱚᱜᱟᱣ ᱫᱚᱦᱚᱭᱮᱫ ᱠᱟᱱ ᱠᱷᱟᱡ, ᱪᱮᱫ ᱟᱠᱟᱞ ᱦᱮᱡ ᱞᱮᱱ ᱠᱷᱟᱡ ᱡᱚᱢᱟᱜ ᱨᱮᱭᱟᱜ ᱮᱢ ᱠᱚᱥᱴᱚᱜᱼᱟ? ᱵᱟᱢ ᱠᱚᱥᱴᱚᱜᱼᱟ᱾ ᱨᱮᱭᱟᱲ ᱫᱤᱱ ᱞᱟᱹᱜᱤᱫ ᱡᱩᱫᱤ ᱞᱚᱞᱚ ᱠᱤᱪᱨᱤᱡ ᱮᱢ ᱦᱟᱛᱟᱣ ᱫᱚᱦᱚ ᱠᱟᱜᱼᱟ, ᱟᱭᱢᱟ ᱩᱛᱟᱹᱨ ᱠᱚᱢᱵᱚᱞ ᱠᱚ, ᱵᱞᱮᱝᱠᱮᱴ ᱠᱚ, ᱪᱟᱫᱚᱨ ᱠᱚ, ᱩᱭᱩᱣᱟᱜ ᱠᱚᱢ ᱦᱟᱛᱟᱣ ᱫᱚᱦᱚ ᱠᱟᱜᱼᱟ, ᱥᱳᱭᱮᱴᱟᱨ ᱮᱢ ᱦᱟᱛᱟᱣ ᱫᱚᱦᱚ ᱠᱟᱜᱼᱟ, ᱡᱮᱠᱮᱴ ᱮᱢ ᱦᱟᱛᱟᱣ ᱫᱚᱦᱚ ᱠᱟᱜᱼᱟ, ᱛᱚᱵᱮ ᱪᱮᱫ ᱨᱮᱭᱟᱲ ᱦᱮᱡ ᱞᱮᱱᱠᱷᱟᱱ ᱟᱢ ᱨᱮᱭᱟᱲ ᱢᱮᱭᱟ? ᱵᱟᱝ ᱨᱮᱭᱟᱲ ᱢᱮᱭᱟ᱾ ᱪᱮᱫᱟᱜ ᱛᱮ ᱚᱱᱟ ᱟᱢ ᱴᱷᱮᱡ ᱢᱮᱱᱟᱜ, ᱚᱱᱟᱢ ᱦᱚᱨᱚᱜᱟ᱾ ᱛᱚᱵᱮ ᱤᱥᱥᱚᱨᱟᱜ ᱠᱟᱛᱷᱟ ᱛᱮᱦᱮᱧ ᱟᱢᱮᱢ ᱡᱚᱜᱟᱣ ᱫᱚᱦᱚ ᱞᱮᱠᱷᱟᱡ ᱢᱚᱱ ᱚᱱᱛᱚᱨ ᱨᱮ, ᱟᱵᱮᱱ ᱡᱩᱨᱤᱯᱟᱹᱨᱤ ᱟᱸᱡᱚᱢ ᱠᱟᱛᱮ ᱤᱥᱥᱚᱨᱟᱜ ᱠᱟᱛᱷᱟ ᱵᱮᱱ ᱡᱚᱜᱟᱣ ᱫᱚᱦᱚ ᱞᱮᱠᱷᱟᱡ, ᱥᱮ ᱜᱤᱫᱽᱨᱟᱹ ᱠᱚᱦᱚᱸ ᱵᱮᱱ ᱞᱟᱹᱭ ᱠᱚ, ᱥᱮ ᱟᱵᱮᱱ ᱨᱮᱱ ᱜᱚ ᱵᱟᱵᱟ ᱦᱩᱭ ᱠᱚ, ᱥᱮ ᱜᱷᱟᱨᱚᱸᱡᱽ ᱥᱩᱫᱷᱟᱹᱨ ᱨᱮᱱ ᱡᱚᱛᱚ ᱦᱚᱲ ᱯᱮ ᱟᱸᱡᱚᱢ, ᱚᱱᱟ ᱯᱮ ᱡᱚᱜᱟᱣ ᱫᱚᱦᱚ ᱞᱮᱠᱷᱟᱡ, ᱚᱱᱟ ᱟᱠᱟᱞ ᱨᱮᱭᱟᱜ ᱫᱤᱱ ᱦᱤᱞᱳᱜ ᱦᱟᱱᱛᱮ ᱱᱟᱛᱮ ᱵᱟᱝ ᱧᱤᱨ ᱵᱟᱲᱟᱭ ᱦᱩᱭᱩᱜᱼᱟ, ᱯᱩᱨᱩᱵ ᱠᱷᱚᱡ ᱯᱚᱥᱪᱤᱢ ᱵᱟᱝ ᱧᱤᱨ ᱵᱟᱲᱟᱭ ᱦᱩᱭᱩᱜᱼᱟ, ᱦᱟᱱᱛᱮ ᱱᱟᱛᱮ ᱵᱟᱝ ᱫᱟᱹᱲ ᱵᱟᱲᱟᱭ ᱦᱩᱭᱩᱜᱼᱟ, ᱦᱟᱱᱛᱮ ᱱᱟᱛᱮ ᱵᱟᱝ ᱨᱟᱜ ᱵᱟᱲᱟᱭ ᱦᱩᱭᱩᱜᱼᱟ᱾ ᱮᱱᱦᱤᱞᱳᱜ ᱤᱥᱥᱚᱨᱟᱜ ᱠᱟᱛᱷᱟ ᱛᱮ ᱟᱢ ᱵᱟᱧᱪᱟᱣ ᱮᱢ ᱧᱟᱢᱟ᱾ ᱪᱮᱫᱟᱜ ᱮᱱᱛᱮᱫ ᱚᱠᱛᱮ ᱛᱟᱦᱮᱱ ᱨᱮ ᱟᱢ ᱫᱚᱢ ᱟᱸᱡᱚᱢ ᱠᱟᱜᱼᱟ ᱟᱨ ᱚᱱᱟ ᱢᱚᱱ ᱚᱱᱛᱚᱨ ᱨᱮᱢ ᱡᱚᱜᱟᱣ ᱫᱚᱦᱚ ᱠᱟᱜᱼᱟ᱾ ᱤᱥᱥᱚᱨ ᱟᱢᱮ ᱵᱟᱧᱪᱟᱣ ᱢᱮᱭᱟ᱾ ᱤᱥᱥᱚᱨᱟᱜ ᱠᱟᱛᱷᱟᱢ ᱫᱩᱞᱟᱹᱲ ᱠᱟᱜᱼᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱚᱠᱟ ᱤᱥᱥᱚᱨᱟᱜ ᱠᱟᱛᱷᱟ ᱟᱢᱮᱢ ᱟᱸᱡᱚᱢ ᱫᱟ, ᱚᱱᱟ ᱫᱚ ᱢᱚᱱ ᱚᱱᱛᱚᱨ ᱨᱮ ᱡᱚᱜᱟᱣ ᱫᱚᱦᱚᱭ ᱢᱮ᱾ ᱟᱢᱟᱜ ᱜᱷᱟᱨᱚᱸᱡᱽ ᱨᱮ ᱡᱮᱢᱚᱱᱮ ᱠᱟᱹᱢᱤ, ᱟᱢᱟᱜ ᱡᱤᱭᱚᱱ ᱨᱮ ᱡᱮᱢᱚᱱᱮ ᱠᱟᱹᱢᱤ᱾ ᱟᱨ ᱟᱢ ᱫᱚ ᱢᱩᱥᱠᱤᱞ ᱨᱮ ᱟᱞᱚᱢ ᱯᱟᱲᱟᱜ, ᱟᱢ ᱫᱚᱢ ᱵᱟᱧᱪᱟᱜ ᱮᱱᱦᱤᱞᱳᱜ᱾ ᱚᱱᱟ ᱤᱭᱟᱹᱛᱮ ᱮᱱᱦᱤᱞᱳᱜ ᱟᱜ ᱫᱩᱠ, ᱮᱱᱦᱤᱞᱳᱜ ᱟᱜ ᱛᱟᱠᱞᱤᱯ ᱵᱟᱵᱚᱛ ᱨᱮ ᱚᱠᱟ ᱛᱮᱦᱮᱧ ᱱᱚᱣᱟ ᱵᱟᱭᱵᱮᱞ ᱨᱮᱭᱟᱜ ᱯᱟᱴ ᱮ ᱞᱟᱹᱭ ᱵᱚᱱ ᱠᱟᱱ, ᱤᱥᱥᱚᱨᱟᱜ ᱱᱚᱣᱟ ᱠᱟᱛᱷᱟᱭ ᱪᱮᱛᱟᱣᱮᱫ ᱵᱚᱱ ᱠᱟᱱ, ᱮᱱᱦᱤᱞᱳᱜ ᱞᱟᱹᱜᱤᱫ ᱥᱚᱱᱛᱚᱨ ᱴᱷᱤᱠ ᱠᱚᱜ ᱢᱮ ᱢᱟ᱾ ᱟᱫᱚ ᱛᱮᱦᱮᱧ ᱤᱥᱥᱚᱨᱟᱜ ᱠᱟᱛᱷᱟ ᱨᱮ ᱰᱷᱤᱞᱤ ᱥᱤᱞᱤ ᱟᱞᱚᱢ ᱫᱚᱦᱚᱭᱟ᱾ ᱪᱟᱞᱟᱣᱮᱱ ᱫᱤᱱ ᱨᱮ ᱡᱮ ᱵᱷᱩᱞ ᱪᱩᱠᱮᱢ ᱠᱟᱹᱢᱤ ᱟᱠᱟᱫᱼᱟ, ᱵᱟᱢ ᱟᱸᱡᱚᱢᱮᱫ ᱠᱟᱱ ᱛᱟᱦᱮᱸᱫᱼᱟ, ᱢᱮᱱᱠᱷᱟᱱ ᱛᱮᱦᱮᱧ ᱠᱷᱚᱱ ᱢᱚᱱ ᱟᱹᱪᱩᱨ ᱛᱟᱢ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱱᱚᱣᱟ ᱵᱷᱤᱰᱤᱭᱳ ᱱᱤᱛ ᱦᱟᱹᱵᱤᱡ ᱮᱢ ᱧᱮᱞ ᱠᱮᱫᱟ ᱟᱨ ᱥᱚᱢᱚᱭᱮᱢ ᱮᱢ ᱮᱱᱟ, ᱚᱱᱟ ᱞᱟᱹᱜᱤᱫ ᱛᱮ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱫᱩᱞᱟᱹᱲᱤᱭᱟᱹ ᱵᱚᱭᱦᱟ ᱢᱤᱥᱨᱟ, ᱧᱮᱞ ᱠᱟᱛᱮ ᱟᱢ ᱯᱩᱥᱴᱟᱹᱣ ᱛᱮᱢ ᱵᱟᱲᱟᱭ ᱠᱟᱜᱼᱟ ᱵᱚᱞᱮ ᱢᱤᱫ ᱫᱤᱱ ᱫᱚ ᱪᱮᱫ ᱞᱮᱠᱟᱱᱟᱜ ᱥᱚᱢᱚᱭ ᱟᱨ ᱚᱠᱛᱮ ᱦᱟᱸᱜ ᱦᱤᱡᱩᱜᱼᱟ, ᱚᱱᱟ ᱤᱭᱟᱹᱛᱮ ᱛᱤᱦᱤᱧ ᱚᱠᱛᱮ ᱛᱟᱦᱮᱱ ᱨᱮ ᱤᱥᱥᱚᱨᱟᱜ ᱠᱟᱛᱷᱟ ᱢᱚᱱ ᱚᱱᱛᱚᱨ ᱨᱮ ᱫᱚᱦᱚ ᱫᱚ ᱟᱹᱰᱤ ᱡᱟᱹᱨᱩᱲ ᱜᱮᱭᱟ᱾ ᱟᱨ ᱱᱚᱣᱟ ᱟᱯᱱᱟᱨ ᱜᱷᱟᱨᱚᱸᱡᱽ ᱨᱮ ᱤᱥᱥᱚᱨᱟᱜ ᱠᱟᱛᱷᱟ ᱞᱟᱲᱪᱟᱲ ᱫᱚ ᱟᱹᱰᱤ ᱡᱟᱹᱨᱩᱲ ᱜᱮᱭᱟ᱾ ᱤᱥᱥᱚᱨᱟᱜ ᱠᱟᱛᱷᱟ ᱚᱠᱟᱢ ᱟᱸᱡᱚᱢᱮᱫ ᱠᱟᱱ, ᱚᱱᱟ ᱟᱞᱚᱢ ᱨᱟᱸᱜᱟᱣᱜᱼᱟ ᱥᱮ ᱟᱞᱚᱢ ᱟᱹᱲᱤᱥᱟᱜᱼᱟ, ᱚᱱᱟ ᱟᱢ ᱢᱚᱱ ᱚᱱᱛᱚᱨ ᱨᱮ ᱫᱚᱦᱚᱭ ᱢᱮ᱾ ᱱᱚᱜᱼᱚᱭ ᱟᱢᱮᱢ ᱧᱮᱞᱮᱫ ᱠᱟᱱ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱨ ᱚᱠᱚᱭ ᱢᱟᱹᱥᱤ ᱵᱚᱭᱦᱟ ᱢᱤᱥᱨᱟ, ᱚᱠᱚᱭ ᱫᱚ ᱜᱷᱟᱨᱚᱸᱡᱽ ᱨᱮ ᱢᱩᱥᱠᱤᱞ ᱢᱮᱱᱟᱜ ᱛᱟᱠᱚ, ᱵᱷᱟᱵᱽᱱᱟ ᱪᱤᱱᱛᱟᱹ ᱥᱮ ᱟᱭᱢᱟ ᱫᱤᱱ ᱠᱷᱚᱱ ᱨᱩᱣᱟᱹ ᱦᱟᱹᱥᱩ ᱛᱮᱠᱚ ᱡᱟᱹᱵᱩᱱ ᱠᱟᱱᱟ, ᱥᱮ ᱵᱮᱥᱩᱞᱩᱠ ᱢᱮᱱᱟᱜᱼᱟ, ᱥᱮ ᱡᱩᱨᱤ ᱯᱟᱹᱨᱤ ᱨᱮ ᱵᱟᱹᱠᱤᱱ ᱡᱩᱛᱩᱜ ᱠᱟᱱᱟ, ᱥᱮ ᱠᱮᱥ ᱢᱚᱠᱚᱨᱫᱚᱢᱟ ᱢᱮᱱᱟᱜᱼᱟ, ᱥᱮ ᱟᱭᱢᱟ ᱨᱚᱠᱚᱢᱟᱜ ᱥᱚᱢᱚᱥᱥᱟ ᱠᱚᱛᱮ ᱚᱱᱟ ᱜᱷᱟᱨᱚᱸᱡᱽ ᱫᱚ ᱥᱚᱭᱛᱟᱱᱮ ᱛᱮᱱ ᱟᱠᱟᱫᱟ, ᱵᱟᱝ ᱪᱟᱵᱟᱜ ᱠᱟᱱᱟ ᱢᱩᱥᱠᱤᱞᱟᱜ ᱠᱚ᱾ ᱛᱚᱵᱮ ᱟᱢᱟᱜ ᱱᱮᱦᱚᱨ, ᱱᱚᱣᱟ ᱴᱤᱢ ᱨᱮ ᱨᱮᱡᱤᱥᱴᱨᱮᱥᱚᱱ ᱠᱟᱛᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱟᱢᱟᱜ ᱡᱚᱛᱚ ᱡᱟᱹᱨᱩᱲᱟᱜ ᱠᱚ ᱞᱟᱹᱭ ᱠᱟᱛᱮ ᱱᱚᱣᱟ ᱴᱤᱢ ᱨᱮ ᱨᱮᱡᱤᱥᱴᱨᱮᱥᱚᱱ ᱠᱟᱛᱮ ᱟᱢᱟᱜ ᱡᱟᱹᱨᱩᱲᱟᱜ ᱠᱚᱢ ᱫᱚᱦᱚ ᱫᱟᱲᱮᱭᱟᱜᱼᱟ᱾ ᱟᱨ ᱟᱢ ᱞᱟᱹᱜᱤᱫ ᱱᱚᱣᱟ ᱴᱤᱢ ᱦᱚᱛᱮ ᱛᱮ ᱞᱟᱜᱟᱛᱟᱨ 1 ᱥᱟᱞ ᱦᱟᱹᱵᱤᱡ, ᱛᱤᱱ ᱫᱷᱟᱹᱵᱤᱡ ᱟᱢᱟᱜ ᱜᱷᱟᱨᱚᱸᱡᱽ ᱨᱮ ᱤᱥᱥᱚᱨᱟᱜ ᱫᱟᱭᱟ ᱫᱩᱞᱟᱹᱲ ᱵᱟᱝ ᱦᱤᱡᱩᱜ ᱠᱟᱱ, ᱩᱱ ᱫᱷᱟᱹᱵᱤᱡ ᱞᱟᱜᱟᱛᱟᱨ ᱱᱚᱣᱟ ᱴᱤᱢ ᱦᱚᱛᱮ ᱛᱮ ᱠᱚᱭᱡᱚᱝ ᱦᱩᱭᱩᱜᱼᱟ᱾ ᱟᱫᱚ ᱛᱤᱦᱤᱧ ᱡᱩᱨᱤᱯᱟᱹᱨᱤ ᱛᱤᱦᱤᱧ ᱜᱮ ᱜᱟᱞᱢᱟᱨᱟᱣ ᱵᱮᱱ᱾ ᱟᱨ ᱡᱩᱫᱤ ᱥᱟᱵᱥᱠᱨᱟᱭᱤᱵ ᱠᱟᱛᱮ ᱮᱠᱮᱱ ᱵᱷᱤᱰᱤᱭᱳ ᱜᱮᱢ ᱧᱮᱞ ᱮᱫᱟ, ᱵᱟᱢ ᱥᱚᱢᱯᱚᱨᱠ ᱮᱫᱟ, ᱛᱚᱵᱮ ᱦᱟᱯᱮ ᱟᱠᱟᱱ ᱟᱞᱚᱢ ᱛᱟᱦᱮᱱᱟ᱾ ᱢᱟ ᱟᱢ ᱦᱚᱸ ᱥᱚᱢᱯᱚᱨᱠ ᱢᱮ ᱟᱨ ᱡᱚᱲᱟᱜ ᱢᱮ ᱟᱨ ᱟᱢᱟᱜ ᱱᱮᱦᱚᱨ ᱠᱚ ᱫᱚᱦᱚᱭ ᱢᱮ, ᱡᱮᱢᱚᱱ ᱤᱥᱥᱚᱨ ᱫᱚ ᱟᱹᱰᱤ ᱩᱥᱟᱹᱨᱟ ᱟᱢᱟᱜ ᱡᱤᱭᱚᱱ ᱨᱮ ᱵᱟᱧᱪᱟᱣ ᱟᱨ ᱫᱩᱞᱟᱹᱲ ᱟᱹᱜᱩᱭ ᱟᱨ ᱵᱷᱚᱨ ᱟᱨ ᱥᱟᱹᱦᱟᱹᱭ ᱛᱮ ᱯᱮᱨᱮᱡ ᱟᱵᱮᱱᱟᱜ ᱜᱷᱟᱨᱚᱸᱡᱽ ᱫᱚ᱾ ᱟᱫᱚ ᱵᱟᱝ ᱵᱤᱞᱚᱢ ᱠᱟᱛᱮ ᱟᱢ ᱦᱚᱸ ᱡᱚᱲᱟᱜ ᱢᱮ ᱟᱨ ᱟᱢᱟᱜ ᱱᱮᱦᱚᱨ ᱠᱚ ᱫᱚᱦᱚᱭ ᱢᱮ ᱟᱨ ᱤᱥᱥᱚᱨᱟᱜ ᱵᱷᱚᱨ ᱟᱨ ᱥᱟᱹᱦᱟᱹᱭ ᱦᱟᱛᱟᱣ ᱢᱮ᱾ ᱦᱟᱯᱮ ᱟᱠᱟᱱ ᱟᱞᱚᱢ ᱛᱟᱦᱮᱱᱟ, ᱟᱞᱚᱢ ᱰᱷᱤᱸᱴ ᱠᱚᱜᱼᱟ, ᱟᱨ ᱵᱟᱝᱠᱷᱟᱱ ᱢᱩᱥᱠᱤᱞᱟᱜ ᱠᱚ ᱟᱢᱟᱜ ᱡᱤᱭᱚᱱ ᱨᱮ ᱦᱮᱡ ᱯᱟᱲᱟᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱠᱚᱭᱚᱜ ᱦᱚᱨ ᱨᱮ ᱛᱟᱦᱮᱱ ᱛᱟᱵᱚᱱ ᱯᱮ᱾ ᱟᱨ ᱪᱟᱵᱟᱭ ᱞᱟᱦᱟ ᱨᱮ ᱟᱨ ᱢᱤᱫᱴᱮᱡ ᱠᱟᱛᱷᱟᱧ ᱞᱟᱹᱭ ᱠᱮᱭᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱵᱚᱭᱦᱟ ᱢᱤᱥᱨᱟ ᱟᱯᱮ ᱯᱮ ᱡᱚᱲᱟᱣ ᱟᱠᱟᱱ, ᱟᱯᱮ ᱡᱚᱛᱚ ᱠᱚ ᱟᱞᱮᱭᱟᱜ ᱱᱚᱣᱟ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨ ᱯᱮ ᱢᱟ᱾ ᱟᱨ ᱡᱟᱣᱜᱮ ᱟᱭᱟᱜ ᱫᱟᱭᱟ ᱟᱨ ᱫᱩᱞᱟᱹᱲ ᱟᱯᱮᱭᱟᱜ ᱜᱷᱟᱨᱚᱸᱡᱽ ᱨᱮ ᱩᱫᱩᱜ ᱢᱟ᱾ ᱛᱚ ᱢᱟ ᱠᱚᱭ ᱡᱚᱝ ᱨᱮ ᱛᱟᱦᱮᱱ ᱛᱟᱵᱚᱱ ᱯᱮ ᱟᱯᱮ ᱡᱚᱛᱚ ᱠᱚ, ᱛᱤᱱ ᱫᱷᱟᱹᱵᱤᱡ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱣᱨᱤ ᱦᱤᱡᱩᱜ ᱦᱟᱹᱵᱤᱡ ᱡᱟᱢᱟᱲ ᱟᱠᱟᱱ ᱛᱟᱦᱮᱱ ᱛᱟᱵᱚᱱ ᱯᱮ᱾ ᱢᱟ ᱟᱯᱮ ᱡᱚᱛᱚ ᱠᱚ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾